ᱵᱟᱹᱠᱤ ᱥᱚᱢᱟᱡᱽ ᱨᱮᱱ ᱦᱚᱲ ᱱᱚᱣᱟ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ, ᱡᱟᱦᱟᱸ ᱯᱷᱚᱞ ᱨᱮ ᱜᱚᱢᱠᱮ ᱛᱤᱠᱤᱱᱟᱜ ᱟᱹᱰᱤ ᱜᱚᱢᱵᱷᱤᱨ ᱠᱟᱛᱷᱟ, ᱟᱹᱰᱤ ᱥᱟᱺᱜᱤᱧ ᱨᱮᱱᱟᱜ ᱠᱟᱛᱷᱟ, ᱟᱹᱰᱤ ᱵᱷᱤᱛᱨᱤ ᱨᱮᱱᱟᱜ ᱠᱟᱛᱷᱟ ᱠᱤᱱ ᱞᱟᱹᱭ ᱟᱵᱚᱱ ᱠᱟᱱᱛᱮ ᱥᱟᱸᱜᱮ ᱦᱚᱲ ᱫᱚ ᱚᱱᱟ ᱵᱟᱠᱚ ᱴᱷᱤᱠᱟᱹ ᱫᱟᱲᱮᱭᱟᱜ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱡᱟᱦᱟᱸ ᱛᱤᱱᱟᱹᱜ ᱟᱵᱚ ᱥᱮᱸᱜᱮᱞ ᱨᱮᱵᱚᱱ ᱡᱩᱲᱟᱹᱭ ᱟᱠᱟᱱ, ᱵᱟᱠᱷᱟᱱ ᱡᱟᱦᱟᱸ ᱛᱤᱱᱟᱹᱜ ᱜᱚᱢᱠᱮ ᱛᱤᱠᱤᱱᱟᱜ ᱠᱟᱛᱷᱟ ᱠᱚ ᱟᱸᱡᱚᱢ ᱵᱩᱡᱷᱟᱹᱣ ᱟᱠᱟᱫᱼᱟ, ᱩᱱᱠᱩ ᱫᱚᱠᱚ ᱴᱷᱤᱠᱟᱹ ᱫᱟᱲᱮᱭᱟᱜ ᱠᱟᱱᱟ ᱠᱚ, ᱵᱩᱡᱷᱟᱹᱣ ᱫᱟᱲᱮᱭᱟᱜ ᱠᱟᱱᱟ ᱠᱚ᱾ ᱥᱟᱸᱜᱮ ᱦᱚᱲ ᱵᱩᱡᱷᱟᱹᱣ ᱞᱟᱹᱜᱤᱫ ᱛᱮᱢᱟ ᱱᱩᱠᱩ ᱛᱟᱞᱟᱨᱮ ᱪᱟᱢᱪᱟ ᱠᱚ ᱛᱟᱦᱮᱱ ᱠᱟᱱᱟ, ᱚᱡᱷᱟ ᱪᱟᱢᱪᱟ, ᱱᱮᱛᱟ ᱪᱟᱢᱪᱟ ᱟᱨ ᱵᱩᱞ ᱢᱟᱛᱟᱞ ᱪᱟᱢᱪᱟ᱾ ᱱᱚᱣᱟ ᱟᱹᱰᱤ ᱜᱚᱴᱟᱝ ᱦᱟᱹᱴᱤᱧ ᱨᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱦᱟᱹᱴᱤᱧ ᱟᱠᱟᱱᱟ᱾ ᱚᱱᱟ ᱠᱟᱨᱚᱱ ᱛᱮ ᱟᱹᱫᱤᱵᱟᱹᱥᱤ ᱥᱚᱢᱟᱡᱽ ᱜᱩᱡᱩᱜ ᱨᱮᱦᱚᱸ ᱴᱷᱤᱠ ᱜᱮᱭᱟ, ᱵᱟᱧᱪᱟᱣ ᱨᱮᱦᱚᱸ ᱴᱷᱤᱠ ᱜᱮᱭᱟ, ᱪᱮᱫ ᱦᱚᱸ ᱩᱱᱠᱩ ᱪᱮᱛᱟᱱ ᱨᱮ ᱠᱳᱭ ᱪᱤᱱᱛᱟᱹ ᱵᱷᱟᱵᱽᱱᱟ ᱵᱟᱹᱱᱩᱜᱼᱟ᱾ ᱟᱨ ᱢᱩᱪᱟᱹᱫ ᱨᱮᱫᱚ ᱱᱚᱣᱟ ᱜᱮᱞᱤᱧ ᱞᱟᱹᱭᱟ ᱡᱮ ᱱᱚᱜᱼᱚᱭ ᱦᱤᱡᱩᱜ ᱠᱟᱱ ᱵᱤᱥᱥᱚ ᱟᱹᱫᱤᱵᱟᱹᱥᱤ ᱫᱤᱵᱚᱥ 9 ᱚᱜᱚᱥᱴ, ᱥᱮᱱᱴᱨᱟᱞ ᱥᱮᱫ ᱠᱷᱚᱱ ᱪᱮᱫ ᱞᱮᱠᱟᱱᱟᱜ ᱢᱤᱫᱴᱤᱡ ᱯᱨᱳᱜᱨᱟᱢ ᱟᱵᱚ ᱵᱚᱱ ᱨᱚᱯᱚᱲ ᱴᱷᱟᱹᱣᱠᱟᱹ ᱞᱮᱱᱠᱷᱟᱱ ᱵᱞᱚᱠ ᱣᱟᱭᱤᱡ ᱢᱮᱢᱳᱨᱮᱱᱰᱟᱢ ᱠᱚ ᱮᱢᱚᱜ ᱨᱮᱱᱟᱜ, ᱥᱮ ᱪᱮᱫ ᱞᱮᱠᱟ ᱟᱹᱞᱤᱧᱟᱜ ᱩᱭᱦᱟᱹᱨ ᱛᱮ ᱰᱤᱥᱴᱨᱤᱠᱴ ᱣᱟᱭᱤᱡ ᱜᱮ ᱟᱵᱚ ᱡᱟᱦᱟᱸ ᱛᱤᱱᱟᱹᱜ ᱟᱡᱮᱱᱰᱟ ᱢᱮᱱᱟᱜᱼᱟ, ᱡᱚᱛᱚ ᱟᱡᱮᱱᱰᱟ ᱨᱮ ᱡᱮᱞᱟ ᱯᱟᱲᱟ ᱢᱟᱨᱯᱷᱚᱛ ᱨᱟᱥᱴᱨᱚᱯᱚᱛᱤ ᱴᱷᱮᱱ ᱜᱮᱭᱟᱯᱚᱱ ᱵᱚᱱ ᱮᱢ ᱞᱮᱠᱷᱟᱱ ᱴᱷᱤᱠᱚᱜᱚᱜᱼᱟ ᱟᱹᱞᱤᱧᱟᱜ ᱩᱭᱦᱟᱹᱨ ᱛᱮ᱾ ᱟᱨ ᱱᱤᱝᱠᱟᱹ ᱫᱷᱟᱨᱟ ᱜᱮ ᱛᱮᱦᱮᱧᱟᱜ ᱨᱤᱯᱳᱨᱴ ᱫᱚ᱾ ᱱᱤᱛᱚᱜ ᱪᱟᱥᱵᱟᱥ ᱠᱚ ᱪᱟᱞᱟᱜ ᱠᱟᱱᱛᱮ ᱵᱟᱹᱲᱛᱤ ᱚᱱᱠᱟᱱᱟᱜ ᱨᱤᱯᱳᱨᱴ ᱠᱚᱦᱚᱸ ᱵᱟᱭ ᱥᱟᱢᱴᱟᱣ ᱟᱠᱟᱱᱟ᱾ ᱟᱫᱚ ᱠᱤᱪᱷᱩ ᱫᱤᱱ ᱪᱟᱞᱟᱜᱼᱟ ᱱᱟᱦᱟᱜ, ᱟᱨᱦᱚᱸ ᱫᱟᱨᱟᱭ ᱥᱚᱯᱛᱟᱦᱚ, ᱱᱮᱠᱥᱴ ᱥᱚᱯᱛᱟᱦᱚ ᱠᱚᱨᱮ ᱠᱷᱚᱱ ᱫᱚ ᱟᱨᱦᱚᱸ ᱚᱱᱠᱟᱣᱟᱜ ᱠᱟᱹᱢᱤ ᱦᱚᱨᱟ ᱱᱟᱦᱟᱜ ᱛᱚᱸᱜᱮ ᱛᱟᱦᱮᱱ ᱜᱮᱭᱟ᱾ ᱟᱫᱚ ᱢᱟ ᱟᱹᱞᱤᱧ ᱯᱟᱦᱴᱟ ᱥᱮᱫ ᱠᱷᱚᱱ ᱠᱷᱟᱴᱚ ᱢᱟᱪᱷᱟ ᱨᱤᱯᱳᱨᱴ ᱱᱤᱝᱠᱟᱹ ᱫᱷᱟᱨᱟ ᱜᱮ᱾ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱬ ᱠᱤᱥᱠᱩ, ᱦᱩᱜᱽᱞᱤ ᱡᱳᱱᱟᱞ ᱦᱮᱰ᱾ ᱢᱟᱨᱟᱝ ᱛᱮ ᱨᱤᱯᱳᱨᱴ ᱞᱮᱠᱟ ᱛᱮᱫᱚ ᱦᱩᱜᱽᱞᱤ ᱡᱮᱞᱟ ᱛᱟᱨᱠᱮᱥᱥᱚᱨ ᱵᱞᱚᱠ ᱨᱟᱫᱷᱟᱱᱚᱜᱚᱨ ᱟᱯᱟᱨ ᱯᱟᱨ ᱟᱛᱳ ᱨᱮ ᱟᱨᱚᱛᱤ ᱦᱟᱸᱥᱫᱟ ᱥᱟᱶᱛᱮ ᱟᱠᱚ ᱯᱚᱨᱤᱵᱟᱨ ᱨᱮᱱ ᱦᱚᱲ ᱠᱚ ᱪᱮᱛᱟᱱ ᱨᱮ ᱛᱮᱦᱮᱧ ᱱᱩᱠᱩ ᱟᱛᱳ ᱦᱚᱲ ᱦᱚᱛᱮᱛᱮ ᱢᱤᱫᱴᱟᱝ ᱫᱟᱞ ᱛᱚᱞ ᱦᱩᱭ ᱠᱟᱱᱟ᱾ ᱟᱨ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱱᱩᱭ ᱟᱨᱚᱛᱤ ᱦᱟᱸᱥᱫᱟ ᱰᱟᱹᱱ ᱫᱩᱥᱟᱹᱣ ᱠᱟᱛᱮ ᱩᱱᱤ ᱟᱛᱳ ᱠᱷᱚᱱ ᱠᱚ ᱞᱟᱜᱟᱣ ᱠᱟᱫᱮᱭᱟ᱾ ᱱᱚᱣᱟ ᱜᱷᱚᱴᱚᱱᱟ ᱫᱚ ᱥᱮᱛᱟᱜ 8 ᱵᱟᱡᱟ, 9 ᱵᱟᱡᱟ ᱵᱷᱤᱛᱟᱹᱨ ᱨᱮ ᱦᱩᱭ ᱞᱮᱱᱟ ᱟᱨ ᱩᱱᱠᱩ ᱛᱤᱠᱤᱱ 1-2 ᱵᱟᱡᱮ ᱛᱮ ᱛᱟᱨᱠᱮᱥᱥᱚᱨ ᱛᱷᱟᱱᱟ ᱨᱮ ᱥᱮᱱ ᱠᱟᱛᱮ ᱱᱚᱣᱟ ᱞᱤᱠᱷᱤᱛᱚ ᱟᱵᱮᱫᱚᱱ ᱠᱚ ᱡᱚᱢᱟ ᱟᱠᱟᱫᱼᱟ ᱟᱨ ᱚᱱᱟ ᱯᱚᱨᱮ ᱦᱚᱥᱯᱤᱴᱟᱞ ᱥᱮᱱ ᱠᱟᱛᱮ ᱦᱚᱸ ᱚᱱᱟ ᱪᱤᱠᱤᱛᱥᱟ ᱞᱟᱹᱜᱤᱫ ᱛᱮ ᱦᱚᱥᱯᱤᱴᱟᱞ ᱠᱚ ᱥᱮᱴᱮᱨ ᱞᱮᱱᱟ᱾ ᱟᱫᱚ ᱛᱟᱨᱠᱮᱥᱥᱚᱨ ᱛᱷᱟᱱᱟ ᱨᱮᱱ ᱳᱥᱤ ᱩᱱ ᱚᱠᱛᱚ ᱫᱚ ᱛᱷᱟᱱᱟ ᱨᱮ ᱵᱟᱹᱠᱤᱱ ᱛᱟᱦᱮᱸ ᱠᱟᱱᱟ, ᱚᱱᱟ ᱞᱮᱠᱟᱛᱮ ᱩᱱᱠᱩ ᱨᱤᱥᱤᱵᱷ ᱠᱚᱯᱤ ᱢᱮᱱ ᱥᱮ ᱟᱨ ᱡᱟᱦᱟᱱᱟᱜ ᱚᱞ ᱵᱤᱞ ᱠᱚᱨᱮᱱᱟᱜ ᱞᱟᱹᱜᱤᱫ ᱦᱟᱛᱟᱣ ᱞᱟᱹᱜᱤᱫ ᱛᱮᱫᱚ ᱜᱟᱯᱟ ᱱᱟᱜ ᱠᱷᱟᱱ ᱥᱮᱛᱟᱜ 10 ᱵᱟᱡᱮ ᱥᱮᱱ ᱠᱚ ᱢᱮᱱ ᱟᱠᱟᱫ ᱠᱚᱣᱟ᱾ ᱟᱫᱚ ᱛᱮᱦᱮᱧ ᱛᱟᱨᱟᱥᱤᱧ ᱥᱮᱸᱜᱮᱞ ᱥᱮᱫ ᱠᱷᱚᱱ ᱫᱚ ᱟᱹᱞᱤᱧ ᱜᱮᱞᱤᱧ ᱥᱮᱴᱮᱨ ᱞᱮᱱᱟ ᱟᱨ ᱱᱩᱭ ᱟᱨᱚᱛᱤ ᱦᱟᱸᱥᱫᱟ ᱥᱟᱶ ᱧᱟᱯᱟᱢ ᱠᱟᱛᱮ ᱚᱱᱟ ᱜᱷᱚᱴᱚᱱᱟ ᱨᱮᱱᱟᱜ ᱰᱤᱴᱮᱞᱥ ᱞᱤᱧ ᱵᱟᱲᱟᱭ ᱠᱮᱜᱼᱟ᱾ ᱟᱨ ᱱᱚᱣᱟ ᱫᱟᱞ ᱛᱚᱞ ᱛᱟᱞᱟ ᱛᱮᱜᱮ ᱡᱚᱡᱚᱢ ᱫᱷᱟᱨᱮ ᱨᱮᱱᱟᱜ ᱞᱩᱛᱩᱨ ᱨᱮ ᱟᱹᱰᱤ ᱡᱳᱨ ᱠᱚ ᱫᱟᱞ ᱡᱚᱥ ᱠᱟᱜ ᱠᱤᱱᱟ᱾ ᱟᱫᱚ ᱚᱱᱟᱛᱮ ᱚᱱᱟ ᱞᱩᱛᱩᱨ ᱦᱚᱸ, ᱞᱩᱛᱩᱨ ᱨᱮᱱᱟᱜ ᱡᱟᱦᱟᱸ ᱱᱚᱣᱟ, ᱚᱱᱟ ᱚᱱᱠᱟᱛᱮ ᱢᱟᱭᱟᱝ ᱠᱚᱦᱚᱸ ᱱᱟᱜ ᱠᱷᱟᱱ ᱩᱰᱩᱠ ᱵᱟᱲᱟ ᱞᱮᱱᱟ ᱟᱨ ᱚᱸᱰᱮ ᱟᱜᱷᱟᱛ ᱫᱚ ᱡᱳᱨᱟᱞᱳ ᱜᱮ ᱢᱮᱱᱟᱜᱼᱟ᱾ ᱚᱱᱟ ᱠᱟᱨᱚᱱ ᱛᱮ ᱠᱚᱢ ᱠᱚᱢ ᱟᱸᱡᱚᱢ ᱨᱮᱦᱚᱸ ᱟᱸᱡᱚᱢᱮᱜᱼᱟ ᱠᱤᱱ, ᱢᱟᱱᱮ ᱟᱸᱡᱚᱢ ᱨᱮ ᱫᱤᱠᱠᱟᱛ ᱠᱚ ᱦᱩᱭᱩᱜᱚᱜ ᱠᱟᱱᱟ᱾ ᱟᱫᱚ ᱠᱤᱪᱷᱩ ᱫᱤᱱ ᱢᱟᱲᱟᱝ ᱜᱮᱵᱚ ᱧᱮᱞ ᱞᱮᱫᱟ ᱱᱚᱣᱟ ᱵᱤᱦᱟᱨ ᱨᱮᱱᱟᱜ ᱯᱩᱨᱱᱤᱭᱟ ᱡᱮᱞᱟ, ᱚᱱᱠᱟᱜᱮ ᱱᱚᱣᱟ ᱵᱤᱨᱵᱷᱩᱢ ᱨᱮᱭᱟᱜ ᱵᱳᱞᱯᱩᱨ ᱵᱞᱚᱠ, ᱟᱨᱦᱚᱸ ᱟᱥᱟᱱᱥᱳᱞ ᱨᱮ ᱯᱚᱥᱪᱤᱢ ᱵᱚᱨᱫᱷᱚᱢᱟᱱ, ᱟᱨ ᱱᱤᱛ ᱱᱚᱜᱼᱚᱭ ᱱᱟᱜ ᱠᱷᱟᱱ ᱦᱩᱜᱽᱞᱤ ᱡᱮᱞᱟ ᱛᱟᱨᱠᱮᱥᱥᱚᱨ ᱵᱞᱚᱠ᱾ ᱟᱫᱚ ᱱᱚᱜᱼᱚᱭ ᱟᱵᱚ ᱥᱚᱢᱟᱡᱽ ᱨᱮᱱ ᱦᱚᱲ ᱠᱚ ᱱᱚᱣᱟ ᱟᱸᱫᱷᱟ ᱯᱟᱹᱛᱭᱟᱹᱣ ᱨᱮ ᱟᱹᱰᱤ ᱰᱷᱮᱨ ᱪᱷᱟᱹᱞᱤ ᱛᱟᱹᱞᱤ ᱢᱮᱱᱟᱜ ᱠᱚᱣᱟ᱾ ᱢᱮᱱᱠᱷᱟᱱ ᱟᱥᱪᱚᱨᱡᱚ ᱫᱚ ᱱᱚᱣᱟ ᱠᱟᱱᱟ, ᱚᱱᱟ ᱟᱛᱳ ᱠᱚᱨᱮ ᱡᱟᱦᱟᱸᱭ ᱚᱞᱚᱜ ᱯᱟᱲᱦᱟᱣ ᱦᱚᱲ ᱠᱚ ᱢᱮᱱᱟᱜ ᱠᱚᱣᱟ, ᱱᱩᱠᱩ ᱠᱚᱣᱟᱜ ᱢᱚᱪᱟ ᱠᱷᱚᱱ ᱦᱚᱸ ᱱᱚᱣᱟ ᱠᱟᱛᱷᱟ ᱜᱮ ᱵᱟᱝ ᱨᱚᱲ ᱨᱟᱠᱟᱵᱚᱜ ᱠᱟᱱᱟ ᱡᱮ ᱟᱵᱚᱣᱟᱜ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱵᱚᱨᱚᱱᱪᱚ ᱰᱟᱹᱱ ᱵᱮᱱᱟᱣ ᱠᱚ ᱢᱮᱱᱟᱜ ᱠᱚᱣᱟ᱾ ᱟᱫᱚ ᱱᱩᱠᱤᱱ ᱛᱮᱦᱮᱧ ᱫᱚᱠᱚ ᱰᱤᱢᱟᱱᱰᱟᱜ ᱠᱤᱱ ᱛᱟᱦᱮᱱ ᱡᱮ ᱟᱢᱨᱮᱱ ᱰᱟᱹᱱ ᱵᱚᱸᱜᱟ ᱡᱟᱦᱟᱸᱭ ᱢᱮᱱᱟᱭᱟ, ᱱᱩᱭ ᱪᱷᱟᱰᱟᱣ ᱛᱮ ᱦᱩᱭᱩᱜᱚᱜᱼᱟ᱾ ᱟᱨ ᱚᱱᱟ ᱪᱷᱟᱰᱟᱣ ᱞᱟᱹᱜᱤᱫ ᱛᱮ ᱯᱨᱟᱭ 75,000 ᱜᱟᱱ ᱴᱟᱠᱟ ᱠᱷᱚᱨᱚᱪᱚᱜᱼᱟ᱾ ᱟᱫᱚ ᱚᱱᱟ ᱞᱟᱹᱜᱤᱫ ᱛᱮ ᱚᱱᱟ ᱨᱮᱱᱟᱜ ᱚᱨᱫᱷᱮᱠ ᱴᱟᱠᱟ ᱫᱚ ᱱᱩᱭ ᱟᱨᱚᱛᱤ ᱦᱟᱸᱥᱫᱟ ᱱᱩᱭ ᱜᱮ ᱮᱢ ᱛᱮ ᱦᱩᱭᱩᱜᱼᱟ, ᱵᱟᱹᱠᱤ ᱴᱟᱠᱟ ᱫᱚ ᱟᱛᱳ ᱨᱮᱱ ᱦᱚᱲ ᱠᱚ ᱪᱟᱸᱫᱟ ᱠᱟᱛᱮ ᱠᱚ ᱨᱟᱠᱟᱵᱟ᱾ ᱟᱫᱚ ᱱᱩᱠᱤᱱ ᱟᱨᱚᱛᱤ ᱦᱟᱸᱥᱫᱟ ᱥᱮᱫ ᱠᱷᱚᱱ ᱱᱚᱣᱟ ᱴᱟᱠᱟ ᱵᱟᱝ ᱨᱮᱱᱟᱜ ᱠᱟᱛᱷᱟ ᱨᱚᱲ ᱨᱟᱠᱟᱵ ᱞᱮᱱᱠᱷᱟᱱ ᱡᱮ ᱤᱧ ᱫᱚᱧ ᱰᱟᱹᱱ ᱫᱚᱧ ᱵᱟᱝ ᱠᱟᱱᱟ, ᱤᱧ ᱨᱮᱱ ᱫᱚ ᱰᱟᱹᱱ ᱵᱚᱸᱜᱟ ᱵᱟᱹᱱᱩᱜ ᱠᱚᱣᱟ, ᱮᱸᱰᱮᱠᱷᱟᱱ ᱪᱮᱫᱟᱜ ᱴᱟᱠᱟᱧ ᱮᱢᱟ? ᱡᱩᱫᱤ ᱦᱩᱱᱟᱹᱝ ᱴᱟᱠᱟᱧ ᱮᱢᱟ, ᱮᱸᱰᱮᱠᱷᱟᱱ ᱫᱚ ᱤᱧ ᱪᱮᱛᱟᱱ ᱨᱮ ᱡᱟᱦᱟᱸ ᱟᱨᱳᱯ ᱯᱮ ᱟᱹᱜᱩᱭᱮᱫᱼᱟ, ᱚᱱᱟ ᱯᱨᱚᱢᱟᱱᱚᱜ ᱠᱟᱱ ᱞᱮᱠᱟ ᱵᱩᱡᱷᱟᱹᱜ ᱠᱟᱱᱟ᱾ ᱱᱚᱜᱼᱚ ᱱᱚᱝᱠᱟ ᱟᱨᱦᱚᱸ ᱪᱮᱫ ᱠᱚᱪᱚ ᱯᱮ ᱨᱚᱲ ᱞᱮᱠᱷᱟᱱ, ᱚᱱᱟ ᱯᱚᱨ ᱫᱚ ᱯᱳᱭᱞᱳ ᱫᱚ ᱱᱩᱠᱩ ᱢᱚᱦᱤᱞᱟ ᱠᱚ, ᱚᱱᱟ ᱯᱚᱨ ᱵᱟᱵᱟ ᱦᱚᱲ ᱠᱚᱦᱚᱸ ᱦᱚᱛᱮᱛᱮ ᱫᱟᱞ ᱛᱚᱞ ᱦᱩᱭ ᱠᱟᱱᱟ᱾ ᱟᱨ ᱩᱱᱠᱤᱱ ᱨᱮᱱ ᱦᱟᱱᱦᱟᱨ ᱦᱚᱧᱦᱟᱨ, ᱡᱟᱦᱟᱸᱭ ᱫᱚ 60 ᱵᱚᱪᱷᱚᱨ ᱠᱷᱚᱱ ᱦᱚᱸ ᱰᱷᱮᱨ ᱩᱢᱮᱨ, ᱥᱟᱦᱮᱵ ᱦᱟᱸᱥᱫᱟ, ᱴᱩᱥᱤ ᱦᱟᱸᱥᱫᱟ, ᱱᱩᱠᱤᱱ ᱦᱚᱸᱠᱚ ᱛᱷᱟᱯᱟ ᱛᱷᱩᱯᱩ ᱟᱠᱟᱫ ᱠᱤᱱᱟ᱾ ᱢᱮᱱᱫᱚ ᱥᱚᱯᱚᱨᱤᱵᱟᱨ ᱪᱮᱛᱟᱱ ᱨᱮᱜᱮ ᱱᱚᱣᱟ ᱫᱟᱞ ᱛᱚᱞ ᱠᱟᱹᱢᱤ ᱦᱚᱨᱟ ᱠᱚ ᱦᱩᱭ ᱠᱟᱱᱟ᱾ ᱜᱟᱯᱟ ᱱᱟᱜ ᱠᱷᱟᱱ 10 ᱵᱟᱡᱮ ᱱᱩᱠᱩ ᱟᱨᱚᱛᱤ ᱦᱟᱸᱥᱫᱟ ᱛᱟᱠᱚ ᱥᱟᱶ ᱟᱵᱚ ᱥᱮᱸᱜᱮᱞ ᱨᱮᱱ ᱵᱞᱚᱠ ᱠᱟᱨᱡᱚᱠᱚᱨᱛᱟ ᱞᱮᱠᱟᱛᱮ ᱡᱟᱦᱟᱸᱭ ᱡᱤᱢᱟᱹ ᱢᱮᱱᱟᱜ ᱠᱚᱣᱟ ᱛᱟᱨᱠᱮᱥᱥᱚᱨ ᱨᱮᱱ, ᱱᱩᱠᱩ ᱠᱚ ᱥᱮᱱ ᱥᱮᱴᱮᱨᱚᱜᱼᱟ ᱟᱨ ᱳᱥᱤ ᱥᱟᱶ ᱧᱟᱯᱟᱢ ᱠᱟᱛᱮ ᱜᱟᱞᱢᱟᱨᱟᱣ ᱥᱟᱞᱟᱜ ᱛᱮ ᱥᱮᱸᱜᱮᱞ ᱥᱮᱫ ᱠᱷᱚᱱ ᱦᱚᱸ ᱢᱤᱫᱴᱟᱝ ᱚᱞ ᱵᱤᱞ ᱡᱚᱢᱟ ᱨᱮᱱᱟᱜ ᱜᱟᱞᱢᱟᱨᱟᱣ ᱠᱟᱜ ᱠᱚᱣᱟ᱾ ᱟᱨ ᱚᱱᱟ ᱥᱟᱞᱟᱜ ᱛᱮ ᱢᱤᱫᱴᱟᱝ ᱫᱚ ᱮᱥᱯᱤ ᱴᱷᱮᱱ ᱦᱚᱸ ᱟᱨ ᱰᱤᱮᱢ ᱴᱷᱮᱱ ᱦᱚᱸ ᱠᱚᱯᱤ ᱡᱚᱢᱟ ᱨᱮᱱᱟᱜ ᱛᱮ ᱡᱚᱢᱟ ᱨᱮᱱᱟᱜ ᱠᱟᱛᱷᱟ ᱜᱟᱞᱢᱟᱨᱟᱣ ᱜᱚᱴᱟᱣ ᱠᱟᱱᱟ᱾ ᱟᱫᱚ ᱛᱟᱨᱠᱮᱥᱥᱚᱨ ᱵᱞᱚᱠ ᱨᱮᱱ ᱫᱚ ᱱᱟᱜ ᱠᱷᱟᱱ ᱛᱷᱟᱱᱟ ᱨᱮ ᱟᱨ ᱡᱮᱞᱟ ᱠᱟᱨᱡᱚᱠᱚᱨᱛᱟ ᱦᱚᱛᱮᱛᱮ ᱱᱚᱣᱟ ᱡᱮᱦᱮᱛᱩ ᱪᱩᱪᱨᱟᱹ ᱯᱚᱞᱵᱟ ᱠᱷᱚᱱ ᱥᱩᱨᱟ, ᱚᱱᱠᱟᱜᱮ ᱫᱷᱚᱱᱤᱭᱟᱠᱟᱞᱤ ᱠᱷᱚᱱ ᱠᱟᱢᱟᱨᱠᱩᱱᱰᱩ ᱥᱩᱨᱟ, ᱟᱵᱚᱨᱮᱱ ᱠᱟᱨᱡᱚᱠᱚᱨᱛᱟ ᱠᱚ ᱦᱟᱹᱴᱤᱧ ᱠᱟᱛᱮ ᱱᱚᱣᱟ ᱯᱨᱚᱥᱟᱥᱚᱱ ᱞᱮᱵᱮᱞ ᱨᱮ ᱜᱟᱯᱟ ᱰᱟᱹᱱ ᱵᱤᱨᱳᱫᱷᱤ ᱠᱚ, ᱰᱟᱹᱱ ᱪᱮᱛᱟᱱ ᱨᱮ ᱚᱛᱛᱟᱪᱟᱨ ᱦᱩᱭᱩᱜᱚᱜ ᱠᱟᱱ, ᱱᱚᱣᱟ ᱵᱤᱨᱩᱫᱷ ᱨᱮ ᱚᱞ ᱵᱤᱞ ᱠᱟᱜᱚᱡᱽ ᱡᱚᱢᱟ ᱛᱮ ᱦᱩᱭᱩᱜᱚᱜᱼᱟ᱾ ᱟᱨ ᱟᱵᱚ ᱵᱚ ᱜᱟᱞᱢᱟᱨᱟᱜ ᱠᱟᱱᱟ ᱡᱮ ᱱᱚᱜᱼᱚᱭ ᱛᱮᱦᱮᱧ ᱥᱳᱥᱟᱞ ᱢᱤᱰᱤᱭᱟ ᱠᱚᱨᱮ ᱡᱟᱦᱟᱸ ᱯᱮᱯᱟᱨ ᱠᱟᱹᱴᱤᱡ ᱧᱮᱞᱚᱜᱚᱜ ᱠᱟᱱᱟ, ᱟᱹᱫᱤᱵᱟᱹᱥᱤ ᱢᱚᱦᱤᱞᱟ ᱠᱚᱦᱚᱸ ᱱᱤᱛ ᱫᱚ ᱟᱯᱟᱛᱟᱜ ᱥᱚᱢᱯᱚᱛᱛᱤ ᱨᱮ ᱥᱚᱢᱟᱱ ᱵᱷᱟᱜᱽ ᱧᱟᱢ ᱟᱠᱚ᱾ ᱟᱫᱚ ᱱᱚᱣᱟ ᱨᱮ ᱤᱧᱟᱹᱜ ᱵᱤᱪᱟᱹᱨ ᱞᱮᱠᱟ ᱛᱮᱫᱚ ᱥᱩᱯᱨᱤᱢ ᱠᱳᱨᱴ ᱦᱚᱛᱮᱛᱮ ᱡᱟᱦᱟᱸ ᱨᱟᱭ ᱜᱷᱳᱥᱚᱱᱟ ᱟᱠᱟᱱᱟ, ᱚᱱᱟ ᱨᱟᱭ ᱫᱚ ᱴᱷᱤᱠ ᱧᱚᱜ ᱜᱮᱭᱟ᱾ ᱮᱱᱛᱮ ᱨᱮᱦᱚᱸ ᱱᱚᱣᱟ ᱫᱚ ᱠᱤᱪᱷᱩ ᱛᱨᱩᱴᱤ ᱫᱚ ᱢᱮᱱᱟᱜ ᱜᱮᱭᱟ᱾ ᱚᱱᱟ ᱫᱚ ᱱᱚᱣᱟ ᱞᱟᱹᱜᱤᱫ ᱛᱮ ᱟᱹᱞᱤᱧᱟᱜ ᱵᱮᱠᱛᱤᱜᱚᱛᱚ ᱢᱚᱛ ᱡᱮ ᱡᱟᱦᱟᱸᱭ ᱟᱹᱫᱤᱵᱟᱹᱥᱤ ᱢᱚᱦᱤᱞᱟ ᱠᱚ ᱡᱩᱫᱤ ᱚ-ᱟᱹᱫᱤᱵᱟᱹᱥᱤ ᱥᱟᱶ ᱥᱟᱹᱜᱟᱹᱭ ᱠᱚ ᱛᱚᱞᱟ, ᱮᱸᱰᱮᱠᱷᱟᱱ ᱟᱹᱫᱤᱵᱟᱹᱥᱤᱭᱟᱜ ᱥᱚᱢᱯᱚᱛᱛᱤ ᱚ-ᱟᱹᱫᱤᱵᱟᱹᱥᱤ ᱩᱱᱠᱩ ᱨᱮ ᱦᱚᱥᱛᱟᱱᱛᱚᱨᱚᱜᱼᱟ, ᱢᱟᱱᱮ ᱩᱱᱠᱩ ᱢᱟᱹᱞᱤᱠ ᱠᱚ ᱵᱮᱱᱟᱣ ᱫᱟᱲᱮᱭᱟᱜᱼᱟ᱾ ᱡᱮᱦᱮᱛᱩ ᱱᱩᱭ ᱟᱹᱫᱤᱵᱟᱹᱥᱤ ᱠᱩᱲᱤ ᱫᱚ ᱟᱭᱟᱜ ᱯᱚᱭᱛᱨᱤᱠ ᱥᱚᱢᱯᱚᱛᱛᱤ ᱨᱮ ᱚᱫᱷᱤᱠᱟᱨᱤ ᱵᱮᱱᱟᱜ ᱠᱟᱱᱟ᱾ ᱟᱫᱚ ᱱᱚᱣᱟᱴᱟᱜ ᱵᱤᱥᱚᱭ ᱨᱮᱜᱮ ᱡᱩᱫᱤ ᱚᱱᱠᱟᱱᱟᱜ ᱡᱟᱦᱟᱱ ᱟᱭᱤᱱᱜᱚᱛᱚ ᱚᱱᱠᱟᱱᱟᱜ ᱟᱭᱤᱱ ᱴᱷᱮᱱ ᱫᱟᱨᱚᱥᱛᱷᱚ ᱞᱮᱠᱷᱟᱱ ᱚᱱᱠᱟᱱᱟᱜ ᱡᱟᱦᱟᱱᱟᱜ ᱚᱯᱥᱚᱱ ᱠᱚ ᱢᱮᱱᱟᱜ ᱠᱷᱟᱱ, ᱮᱸᱰᱮᱠᱷᱟᱱ ᱚᱱᱟ ᱚᱞ ᱵᱤᱞ ᱠᱟᱛᱮ ᱟᱵᱚ ᱥᱮᱫ ᱠᱷᱚᱱ ᱮᱢ ᱠᱟᱜ ᱠᱷᱟᱱ ᱯᱟᱞᱮ ᱛᱚ ᱵᱮᱥᱚᱜᱚᱜᱼᱟ᱾ ᱱᱚᱣᱟ ᱫᱚ ᱟᱹᱞᱤᱧᱟᱜ ᱵᱮᱠᱛᱤᱜᱚᱛᱚ ᱢᱚᱛ᱾ ᱟᱨ ᱱᱤᱛ ᱱᱚᱜᱼᱚᱭ 9 ᱟᱜᱚᱥᱴ ᱥᱮᱴᱮᱨᱚᱜ ᱠᱟᱱᱟ᱾ ᱛᱚ ᱮᱴᱟᱜ ᱥᱟᱞ ᱠᱚ ᱞᱮᱠᱟ ᱟᱵᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱦᱚᱸ ᱱᱚᱣᱟ ᱥᱚᱝᱠᱚᱞᱯᱚ ᱫᱤᱵᱚᱥ ᱞᱮᱠᱟᱛᱮ ᱱᱚᱣᱟ ᱡᱮᱞᱟ ᱥᱛᱚᱨ ᱨᱮᱵᱚ ᱢᱟᱱᱟᱣᱟ᱾ ᱟᱨ ᱚᱸᱰᱮ ᱠᱷᱚᱱ ᱜᱮ ᱨᱟᱥᱴᱨᱚ ᱯᱩᱧᱡᱚ ᱦᱚᱛᱮᱛᱮ ᱜᱷᱳᱥᱚᱱᱟ ᱞᱮᱠᱟ ᱡᱟᱦᱟᱸ ᱟᱹᱫᱤᱵᱟᱹᱥᱤ ᱚᱫᱷᱤᱠᱟᱨ ᱠᱚ ᱟᱨ ᱚᱱᱟ ᱚᱫᱷᱤᱠᱟᱨ ᱠᱚ ᱵᱚᱧᱪᱤᱛ ᱢᱮᱱᱟᱜ ᱵᱚ, ᱚᱱᱟ ᱰᱤᱢᱟᱱᱰ ᱠᱚ ᱵᱚ ᱥᱚᱫᱚᱨᱟ᱾ ᱢᱩᱪᱟᱹᱫ ᱨᱮ ᱟᱹᱞᱤᱧ ᱥᱮᱫ ᱠᱷᱚᱱ ᱱᱚᱣᱟ ᱜᱮ, ᱱᱤᱛᱟᱜ ᱥᱚᱢᱚᱭ ᱨᱮ ᱱᱚᱜᱼᱚᱭ ᱡᱮ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱛᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱩᱯ ᱛᱮ ᱡᱟᱦᱟᱸ ᱠᱚᱨᱢᱚᱥᱩᱪᱤ ᱡᱟᱹᱨᱤ ᱵᱚ ᱫᱚᱦᱚ ᱟᱠᱟᱫᱟ, ᱟᱨ ᱚᱱᱟᱨᱮ ᱢᱩᱞᱚᱛᱚ ᱯᱟᱸᱪᱴᱤ ᱯᱚᱭᱮᱱᱴ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱵᱷᱳᱴ ᱟᱨ ᱨᱟᱡᱽᱱᱤᱛᱤ ᱠᱟᱛᱷᱟ ᱵᱩᱡᱷᱟᱹᱣ ᱨᱮ ᱥᱩᱫᱷᱟᱹᱨ, ᱟᱹᱫᱤᱵᱟᱹᱥᱤ ᱪᱟᱹᱠᱨᱤᱡᱤᱵᱤ ᱪᱷᱟᱛᱨᱚ ᱡᱩᱵᱚ ᱠᱚ ᱟᱹᱫᱤᱵᱟᱹᱥᱤ ᱥᱚᱢᱟᱡᱽ ᱮᱡᱮᱱᱰᱟ ᱵᱟᱧᱪᱟᱣ ᱨᱮ ᱜᱚᱲᱚᱜ ᱞᱟᱹᱜᱤᱫ ᱛᱮ ᱥᱩᱫᱷᱟᱹᱨ, ᱟᱨ ᱟᱹᱫᱤᱵᱟᱹᱥᱤ ᱢᱚᱦᱤᱞᱟ ᱠᱚ ᱥᱚᱥᱚᱠᱛᱤᱠᱚᱨᱚᱱ ᱞᱟᱹᱜᱤᱫ ᱛᱮ ᱥᱩᱫᱷᱟᱹᱨ᱾ ᱱᱚᱣᱟ ᱨᱮᱱᱟᱜ ᱵᱚᱦᱩᱞ ᱯᱨᱚᱪᱟᱨ ᱞᱟᱹᱠᱛᱤᱜ ᱠᱟᱱᱟ᱾ ᱡᱟᱦᱟᱸ ᱛᱤᱱᱟᱹᱜ ᱮᱨᱤᱭᱟ ᱨᱮ ᱱᱚᱣᱟ ᱨᱮᱱᱟᱜ ᱯᱨᱚᱪᱟᱨ ᱯᱨᱚᱥᱟᱨ ᱦᱩᱭᱩᱜᱚᱜ ᱠᱟᱱ ᱠᱷᱟᱱ ᱫᱚ᱾ Red Aviator is a new mobile game for the people of India. Try your luck and take a chance to claim the ᱛᱚ ᱟᱹᱞᱤᱧ ᱱᱟᱜ ᱠᱷᱟᱱ ᱱᱤᱛ ᱰᱟᱦᱟᱨ ᱨᱮ ᱢᱮᱱᱟᱜ ᱞᱤᱧᱟ, ᱛᱟᱨᱠᱮᱥᱣᱚᱨ ᱠᱷᱚᱱ ᱨᱩᱣᱟᱹᱲ ᱦᱩᱭᱩᱜᱚᱜ ᱠᱟᱱᱟ᱾ ᱛᱚ ᱱᱮᱴᱣᱟᱨᱠ ᱠᱚ ᱴᱷᱤᱠ ᱴᱷᱟᱠ ᱧᱟᱢ ᱞᱮᱫᱟ ᱥᱮ ᱵᱟᱝ? ᱟᱨ ᱱᱤᱱᱟᱹᱜ ᱜᱮ ᱠᱷᱟᱴᱚ ᱛᱮ ᱟᱹᱞᱤᱧᱟᱜ ᱵᱤᱪᱟᱹᱨ ᱫᱚᱦᱚ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱜᱚᱱᱮᱥ ᱜᱚᱢᱠᱮ, ᱟᱸᱡᱚᱢ ᱞᱮᱱᱟ ᱥᱮ ᱵᱟᱝ ᱨᱚᱲ ᱠᱚ? ᱟᱪᱪᱷᱟ, ᱨᱚᱲ ᱫᱚ ᱤᱧ ᱦᱟᱸᱜ ᱵᱟᱹᱧ ᱟᱸᱡᱚᱢ ᱛᱤᱭᱳᱜ ᱫᱟᱲᱮᱭᱟᱫᱟ᱾ ᱟᱹᱰᱤ ᱵᱮᱥ ᱟᱸᱡᱚᱢ ᱮᱱᱟ᱾ ᱠᱟᱨᱚᱱ ᱛᱮ᱾ ᱟᱫᱚ ᱛᱟᱵᱚ ᱢᱟ ᱞᱚᱠᱠᱷᱤ ᱱᱟᱨᱟᱭᱚᱬ ᱠᱤᱥᱠᱩ ᱜᱚᱢᱠᱮ ᱛᱤᱠᱤᱱᱟᱜ ᱠᱟᱛᱷᱟ ᱦᱟᱹᱜᱩᱞᱤ ᱠᱷᱚᱱ ᱵᱚ ᱟᱸᱡᱚᱢ ᱠᱮᱜᱼᱟ᱾ ᱟᱫᱚ ᱢᱮᱰᱟᱢ ᱛᱤᱠᱤᱱ ᱛᱟᱵᱚ ᱡᱟᱦᱟᱸ ᱦᱚᱴ ᱱᱤᱭᱩᱡᱽ ᱪᱮᱛᱟᱱ ᱨᱮ ᱟᱯᱟᱱ ᱟᱹᱯᱤᱱᱟᱜ ᱡᱟᱦᱟᱸ ᱢᱚᱛᱚ ᱫᱚᱦᱚ ᱠᱟᱛᱷᱟ ᱠᱤᱱ ᱞᱟᱹᱭ ᱟᱠᱟᱫ ᱵᱚᱱᱟ, ᱚᱱᱟ ᱞᱮᱠᱟᱛᱮ ᱟᱵᱚ ᱠᱟᱛᱷᱟ ᱵᱚ ᱫᱚᱦᱚ ᱫᱟᱲᱮᱭᱟᱜ ᱢᱟ᱾ ᱟᱨ ᱚᱱᱟ ᱥᱟᱞᱟᱜ ᱛᱮ ᱟᱵᱚᱣᱟᱜ ᱠᱟᱹᱢᱤ ᱦᱚᱨᱟ ᱪᱮᱛᱟᱱ ᱨᱮᱱᱟᱜ ᱨᱤᱯᱳᱨᱴ, ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱠᱟᱛᱷᱟ ᱠᱚ ᱟᱵᱚ ᱵᱚ ᱞᱟᱹᱭ ᱞᱮᱠᱷᱟᱱ ᱵᱮᱥᱚᱜᱚᱜᱼᱟ᱾ ᱟᱫᱚ ᱤᱧ ᱯᱟᱦᱴᱟ ᱥᱮᱫ ᱠᱷᱚᱱ ᱛᱟᱵᱚ ᱨᱤᱯᱳᱨᱴ ᱞᱮᱠᱟ ᱛᱮᱜᱮ ᱟᱵᱚᱭᱤᱡ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ ᱛᱟᱵᱚ, ᱟᱫᱚ ᱨᱟᱭᱨᱚᱝᱯᱩᱨ ᱡᱳᱱᱟᱞ ᱦᱮᱰ ᱠᱟᱹᱲᱩᱨᱟᱢ ᱢᱩᱨᱢᱩ ᱜᱚᱢᱠᱮ ᱛᱤᱠᱤᱱ ᱟᱹᱞᱤᱧ ᱯᱷᱳᱱ ᱠᱟᱛᱮ ᱠᱤᱱ ᱞᱟᱹᱭᱟᱫ ᱞᱤᱧᱟᱹ ᱡᱮ ᱥᱟᱦᱮᱵᱽ ᱴᱷᱮᱱ ᱠᱟᱹᱴᱤᱡ ᱠᱚᱞ ᱧᱚᱜ ᱵᱤᱱ, ᱜᱚᱢᱠᱮ ᱛᱤᱠᱤᱱ ᱠᱤᱱ ᱢᱮᱱ ᱟᱠᱟᱫᱼᱟ᱾ ᱟᱫᱚ ᱚᱱᱠᱟᱛᱮ ᱛᱟᱵᱚ ᱠᱟᱹᱲᱩᱨᱟᱢ ᱢᱩᱨᱢᱩᱭ ᱞᱟᱹᱭ ᱟᱹᱫᱤᱧ ᱠᱷᱟᱱ ᱫᱚ ᱟᱫᱚ ᱜᱚᱢᱠᱮ ᱛᱤᱠᱤᱱ ᱴᱷᱮᱱᱤᱧ ᱠᱚᱞ ᱠᱮᱜᱼᱟ᱾ ᱟᱫᱚ ᱜᱚᱢᱠᱮ ᱛᱤᱠᱤᱱ ᱚᱠᱚᱭ ᱥᱟᱞᱟᱜ ᱪᱚᱠᱤᱱ ᱨᱚᱯᱚᱲ ᱠᱟᱱ ᱛᱟᱦᱮᱱ ᱛᱮ ᱟᱫᱚ ᱠᱟᱛᱷᱟ ᱦᱩᱭ ᱠᱟᱛᱮ ᱜᱚᱢᱠᱮ ᱛᱤᱠᱤᱱ ᱠᱤᱱ ᱠᱚᱞ ᱠᱮᱜᱼᱟ᱾ ᱟᱨ ᱩᱲᱤᱥᱥᱟ ᱠᱚᱨᱮᱱᱟᱜ ᱠᱟᱛᱷᱟ ᱠᱚ, ᱵᱟᱨᱤᱯᱚᱫᱟ ᱡᱳᱱ ᱠᱚᱨᱮᱱᱟᱜ ᱠᱟᱛᱷᱟ ᱠᱚ ᱪᱮᱫ ᱠᱚ ᱪᱟᱞᱟᱜ ᱠᱟᱱᱟ, ᱚᱱᱟ ᱠᱚᱜᱮ ᱧᱟᱢᱮᱫ ᱛᱟᱦᱮᱱ ᱛᱮ, ᱚᱱᱟ ᱠᱷᱟᱹᱛᱤᱨ ᱟᱫᱚ ᱠᱟᱹᱞᱩᱨᱟᱢ ᱢᱩᱨᱢᱩ ᱜᱚᱢᱠᱮ ᱛᱟᱹᱠᱤᱱ ᱱᱚᱣᱟ ᱠᱤᱱ ᱞᱟᱹᱭ ᱠᱟᱱ ᱛᱟᱦᱮᱸᱫ᱾ ᱟᱫᱚ ᱜᱚᱢᱠᱮ ᱛᱟᱹᱠᱤᱱ ᱰᱟᱣᱩᱴ ᱧᱚᱜ ᱠᱟᱛᱷᱟ ᱠᱤᱱ ᱞᱟᱹᱭ ᱛᱟᱵᱚᱱ᱾ ᱟᱵᱚ ᱫᱚ ᱢᱮᱱᱟᱜᱼᱟ᱾ ᱟᱵᱚ ᱟᱹᱛᱩ ᱠᱷᱚᱱ ᱵᱟᱠᱷᱟᱱ ᱯᱚᱧᱪᱟᱭᱮᱛ ᱵᱷᱤᱛᱨᱤ ᱨᱤᱱ ᱠᱚ ᱠᱷᱟᱱ ᱫᱚ ᱥᱩᱨᱩᱜᱼᱟ᱾ ᱩᱱᱠᱩ 10 ᱡᱚᱱ ᱞᱤᱥᱴ ᱟᱣᱩᱴ ᱠᱟᱛᱮ, ᱩᱱᱠᱩ ᱵᱩᱡᱷᱟᱹᱣ ᱠᱟᱛᱮ ᱟᱵᱚ ᱵᱚ ᱚᱰᱚᱠ ᱞᱟᱹᱜᱤᱫ, ᱥᱚᱢᱟᱡᱽ ᱞᱟᱹᱜᱤᱫ ᱠᱚ ᱜᱚᱲᱚᱜᱼᱟ᱾ ᱟᱫᱚ ᱯᱚᱧᱪᱟᱭᱮᱛ ᱵᱷᱤᱛᱨᱤ ᱨᱮᱱ ᱞᱤᱥᱴ ᱟᱣᱩᱴ ᱞᱮᱠᱚ ᱠᱷᱟᱱ ᱫᱚ ᱚᱱᱟ ᱫᱚ ᱥᱩᱨ ᱨᱮ᱾ ᱟᱫᱚ ᱩᱱᱠᱩ 10 ᱡᱚᱱ ᱜᱮ ᱯᱨᱚᱛᱮᱠ ᱨᱚᱵᱤᱵᱟᱨ ᱦᱤᱞᱳᱜ ᱟᱵᱚ ᱡᱟᱦᱟᱸ ᱨᱮᱜᱮ ᱚᱠᱟᱨᱮ ᱩᱱᱠᱩ 10 ᱡᱚᱱ ᱨᱮᱠᱚ ᱢᱤᱫ ᱠᱚ, ᱚᱱᱟ ᱡᱟᱭᱜᱟ ᱱᱤᱡᱮ ᱛᱮᱜᱮ ᱚᱱᱟ ᱟᱹᱛᱩ ᱨᱮᱠᱚ ᱡᱩᱢᱤᱫ ᱵᱟᱠᱷᱮᱬ ᱫᱟᱲᱮᱭᱟᱜᱼᱟ᱾ ᱚᱠᱟ ᱨᱮᱠᱚ ᱥᱩᱵᱤᱫᱷᱟ, ᱢᱮᱞᱟ ᱨᱮ, ᱪᱟᱨᱮ, ᱜᱚᱰᱟ ᱨᱮ, ᱫᱟᱨᱮ ᱩᱢᱩᱞ ᱨᱮ᱾ ᱢᱮᱱᱠᱷᱟᱱ ᱦᱟᱸᱰᱮ ᱠᱷᱚᱱ ᱵᱟᱨᱭᱟ ᱯᱮᱭᱟ ᱟᱹᱛᱩ ᱠᱚᱨᱮ ᱠᱷᱚᱱ ᱡᱚᱴᱟᱣ ᱞᱮᱱᱠᱷᱟᱱ ᱫᱚ ᱢᱤᱫᱴᱟᱝ ᱢᱤᱰᱤᱞ ᱡᱟᱭᱜᱟ ᱨᱮ ᱚᱱᱟ ᱡᱩᱢᱤᱫ ᱵᱟᱠᱷᱮᱬ, ᱡᱩᱢᱤᱫ ᱛᱷᱟᱱ ᱦᱩᱭᱩᱜ ᱞᱮᱱᱠᱷᱟᱱ ᱴᱷᱤᱠᱚᱜᱼᱟ᱾ ᱟᱫᱚ ᱡᱟᱦᱟᱸ ᱵᱤᱱᱫᱩ ᱦᱮᱢᱵᱨᱚᱢ ᱜᱚᱢᱠᱮ ᱛᱤᱠᱤᱱ ᱠᱤᱱ ᱢᱮᱱᱮᱫ ᱛᱟᱦᱮᱸᱫ, ᱛᱮᱦᱮᱧ ᱢᱟᱢᱚ ᱵᱚᱱ ᱧᱟᱢᱮᱭᱟ, ᱩᱱᱤ ᱦᱟᱱᱛᱮ ᱟᱨᱦᱚᱸ ᱢᱟᱢᱚᱭ ᱧᱟᱢ ᱠᱚᱣᱟ, ᱦᱟᱹᱱᱤ ᱦᱟᱱᱛᱮ ᱢᱟᱢᱚ ᱥᱮ ᱢᱟᱢᱚ ᱡᱷᱤ, ᱦᱚᱯᱚᱱ ᱮᱨᱟ, ᱢᱤᱥᱨᱟ ᱡᱟᱦᱟᱸᱭ ᱠᱚ ᱧᱟᱢ ᱠᱚᱣᱟ᱾ ᱟᱫᱚ ᱚᱱᱟ ᱢᱤᱫᱴᱟᱝ ᱱᱮᱴᱣᱟᱨᱠ ᱞᱮᱠᱟᱜᱮ᱾ ᱟᱫᱚ ᱱᱚᱣᱟ ᱛᱮᱦᱮᱧ ᱟᱵᱚ ᱵᱷᱟᱨᱚᱛ ᱫᱤᱥᱚᱢ ᱫᱚ ᱵᱟᱠᱷᱟᱱ ᱫᱷᱟᱹᱨᱛᱤ ᱨᱮᱫᱚ ᱢᱤᱫᱴᱟᱝ ᱱᱮᱴᱣᱟᱨᱠᱤᱝ ᱥᱤᱥᱴᱮᱢ ᱫᱚ ᱱᱤᱦᱟᱹᱛᱤ ᱢᱮᱱᱟᱜ ᱜᱮᱭᱟ᱾ ᱟᱵᱚ ᱜᱚᱢᱠᱮ ᱛᱤᱠᱤᱱ ᱞᱮᱠᱟ ᱜᱮᱠᱤᱱ ᱞᱟᱹᱭ ᱟᱠᱟᱫ ᱵᱚᱱᱟ, ᱟᱯᱮ ᱵᱟᱨᱭᱟ ᱯᱮᱭᱟ ᱟᱹᱛᱩ ᱠᱷᱚᱱ ᱯᱮ ᱮᱦᱚᱵᱟ, ᱩᱱᱠᱩ ᱟᱨᱦᱚᱸ 10-10 ᱡᱚᱱ ᱠᱟᱛᱮ ᱠᱚ ᱧᱟᱢ ᱠᱚᱣᱟ, ᱩᱱᱠᱩ 10-10 ᱡᱚᱱ ᱠᱟᱛᱮ ᱠᱚ ᱧᱟᱢ ᱠᱚᱣᱟ᱾ ᱱᱚᱝᱠᱟ ᱡᱩᱫᱤ ᱵᱚ ᱠᱟᱹᱢᱤᱭᱟ, ᱢᱤᱫᱴᱟᱝ ᱡᱚᱱ ᱨᱮ 10 ᱡᱚᱱ ᱜᱮ ᱞᱤᱰᱟᱨ, ᱢᱤᱫ ᱪᱟᱸᱫᱚ ᱨᱮᱜᱮ ᱢᱤᱫᱴᱟᱝ ᱡᱚᱱ ᱠᱚᱵᱷᱚᱨᱚᱜᱼᱟ᱾ ᱟᱨ ᱟᱹᱰᱤ ᱢᱤᱫ, ᱢᱟᱱᱮ, 2-3 ᱪᱟᱸᱫᱚ ᱨᱮᱜᱮ ᱱᱚᱝᱠᱟ ᱟᱵᱚ ᱢᱤᱫᱴᱟᱝ ᱯᱚᱱᱚᱛ ᱦᱚᱸᱵᱚ ᱠᱚᱵᱷᱚᱨ ᱫᱟᱲᱮᱭᱟᱜᱼᱟ ᱡᱩᱢᱤᱫ ᱛᱷᱟᱱ ᱵᱮᱱᱟᱣ ᱨᱟᱠᱟᱵ ᱨᱮ᱾ ᱡᱚᱛᱚ ᱦᱚᱲ ᱵᱩᱡᱷᱟᱹᱣ ᱠᱟᱛᱮ 10-10 ᱡᱚᱱ ᱟᱹᱜᱩ ᱠᱟᱛᱮ ᱡᱩᱢᱤᱫ ᱵᱟᱠᱷᱮᱬ, ᱡᱩᱢᱤᱫ ᱛᱷᱟᱱ ᱵᱮᱱᱟᱣ ᱞᱮᱠᱷᱟᱱ᱾ ᱟᱫᱚ ᱱᱚᱣᱟ ᱜᱚᱢᱠᱮ ᱛᱤᱠᱤᱱᱟᱜ ᱱᱚᱣᱟ ᱟᱹᱰᱤ ᱥᱩᱯᱟᱨ ᱟᱭᱰᱤᱭᱟ᱾ ᱟᱵᱚ ᱠᱚᱢ ᱯᱩᱭᱥᱟᱹ ᱦᱚᱲ ᱴᱷᱮᱱ ᱟᱵᱚᱣᱟᱜ ᱵᱤᱪᱟᱹᱨ ᱜᱟᱹᱦᱤᱨ ᱛᱮ ᱥᱮᱴᱮᱨ ᱞᱟᱹᱜᱤᱫ ᱡᱟᱦᱟᱸ 10 ᱦᱚᱲ ᱧᱟᱢ ᱚᱰᱚᱠ, ᱩᱱᱠᱩ ᱫᱚ ᱟᱹᱰᱤ ᱜᱟᱹᱦᱤᱨ ᱛᱮᱵᱚ ᱵᱩᱡᱷᱟᱹᱣ ᱦᱚᱪᱚ ᱞᱮᱠᱚ ᱮᱱᱟ ᱠᱚ ᱚᱰᱚᱠᱚᱜᱼᱟ᱾ ᱢᱮᱰᱟᱢ ᱠᱤᱱ ᱦᱚᱲ ᱠᱤᱱ ᱢᱮᱱ ᱠᱮᱫ ᱚᱱᱠᱟ ᱡᱮ ᱟᱯᱟᱛ ᱚᱱᱟ ᱫᱚ ᱠᱟᱛᱷᱟ ᱠᱟᱱᱟ᱾ ᱪᱮᱫ ᱞᱮᱠᱟᱢ ᱠᱩᱥᱤᱭᱟ? ᱪᱮᱫ ᱞᱮᱠᱟᱨᱮ ᱟᱢ ᱩᱱᱤᱢ ᱵᱩᱡᱷᱟᱹᱣ ᱦᱚᱪᱚ ᱫᱟᱲᱮᱭᱟᱭᱟ, ᱚᱱᱟ ᱫᱚ ᱟᱢᱟᱜ ᱠᱮᱯᱟᱥᱤᱴᱤ᱾ ᱜᱚᱢᱠᱮ ᱛᱤᱠᱤᱱ ᱟᱹᱰᱤ ᱜᱟᱱ ᱞᱟᱹᱭ ᱟᱠᱟᱫ, ᱟᱹᱰᱤ ᱜᱟᱱ ᱦᱟᱹᱛᱤ, ᱢᱟᱱᱮ, ᱟᱵᱚ ᱥᱮᱸᱫᱽᱨᱟ ᱧᱟᱢ ᱠᱚᱣᱟ, ᱯᱟᱸᱡᱟ ᱧᱟᱢ ᱠᱚᱣᱟ ᱵᱚ, ᱚᱲᱟᱜ ᱨᱮᱵᱚ ᱥᱮᱱ ᱧᱟᱢ ᱠᱚᱣᱟ, ᱯᱷᱳᱱ ᱛᱮᱵᱚ ᱨᱚᱯᱚᱲ ᱠᱚᱣᱟ, ᱚᱱᱟ ᱦᱚᱸ ᱦᱩᱭᱩᱜ ᱢᱟ᱾ ᱢᱮᱱᱠᱷᱟᱱ ᱟᱥᱚᱞ ᱫᱚ ᱱᱚᱜᱼᱚᱭ ᱡᱟᱦᱟᱸ ᱛᱟᱵᱚ ᱢᱟᱭᱠᱨᱳ ᱢᱮᱱᱮᱡᱽᱢᱮᱱᱴ ᱠᱟᱹᱢᱤ ᱛᱟᱵᱚ, ᱱᱚᱣᱟ ᱡᱚᱨᱩᱨᱤ ᱠᱟᱱ ᱜᱮᱭᱟ᱾ ᱟᱹᱰᱤ ᱜᱮ ᱴᱚᱴᱷᱟ ᱨᱮᱫᱚ ᱥᱟᱢᱩᱦᱤᱠ ᱵᱷᱟᱵᱽᱛᱮ ᱜᱟᱯᱟᱞᱢᱟᱨᱟᱣ ᱵᱟᱭ ᱪᱟᱞᱟᱣ ᱫᱟᱲᱮᱭᱟᱜ ᱠᱟᱱᱟ᱾ ᱛᱚ ᱟᱹᱰᱤᱜᱟᱱ ᱡᱟᱭᱜᱟ ᱨᱮᱫᱚ ᱥᱟᱢᱩᱦᱤᱠ ᱵᱷᱟᱵᱽ ᱛᱮᱦᱚᱸ ᱜᱟᱯᱟᱞᱢᱟᱨᱟᱣ ᱠᱚ ᱟᱸᱡᱚᱢᱮᱫ ᱜᱮᱭᱟ, ᱡᱟᱦᱟᱸ ᱠᱤ ᱞᱚᱠᱷᱤᱱᱫᱨᱚ ᱠᱤᱥᱠᱩ ᱜᱚᱢᱠᱮ, ᱡᱮᱱᱟᱨᱮᱞ ᱦᱮᱰ ᱦᱩᱜᱽᱞᱤ, ᱩᱱᱠᱤᱱ ᱦᱚᱞᱟ ᱠᱤᱱ ᱞᱟᱹᱭ ᱠᱮᱫ ᱛᱟᱵᱚᱱᱟ, ᱱᱤᱛᱚᱜ ᱫᱚ ᱥᱮᱸᱜᱮᱞᱟᱜ ᱠᱟᱛᱷᱟ ᱚᱱᱛᱮ ᱟᱸᱡᱚᱢ ᱥᱟᱱᱟᱭᱮᱫ ᱠᱚᱣᱟ᱾ ᱢᱮᱱᱠᱷᱟᱱ ᱟᱹᱰᱤᱜᱟᱱ ᱚᱱᱠᱟᱱ ᱮᱨᱤᱭᱟ ᱢᱮᱱᱟᱜᱼᱟ, ᱥᱮᱸᱜᱮᱞᱟᱜ ᱠᱟᱛᱷᱟ ᱵᱟᱝ ᱟᱸᱡᱚᱢ ᱥᱟᱱᱟᱭᱮᱫ ᱠᱚᱣᱟ᱾ ᱵᱟᱧᱪᱟᱣ ᱞᱟᱹᱜᱤᱫ ᱠᱟᱛᱷᱟ ᱵᱟᱭ ᱟᱸᱡᱚᱢ ᱥᱟᱱᱟᱭᱮᱫ ᱠᱚᱣᱟ ᱱᱩᱠᱩ ᱥᱚᱢᱟᱡᱽ ᱨᱮᱱ ᱦᱚᱲ᱾ ᱢᱟᱱᱣᱟ ᱞᱮᱠᱟ ᱛᱟᱦᱮᱱ ᱞᱟᱹᱜᱤᱫ ᱛᱮᱦᱮᱧ ᱵᱤᱪᱟᱹᱨ ᱵᱟᱭ ᱟᱸᱡᱚᱢ ᱥᱟᱱᱟᱭᱮᱫ ᱠᱚᱣᱟ᱾ ᱟᱨᱮ ᱵᱷᱟᱹᱭ, ᱵᱤᱪᱟᱹᱨ ᱟᱸᱡᱚᱢ ᱛᱮ ᱯᱩᱭᱥᱟᱹ ᱵᱟᱭ ᱞᱟᱹᱠᱛᱤᱜᱼᱟ᱾ ᱟᱢ 1 ᱜᱷᱚᱱᱴᱟ ᱥᱚᱢᱚᱭᱮᱢ ᱟᱸᱡᱚᱢ ᱞᱮᱠᱷᱟᱱ, 1 ᱜᱷᱚᱱᱴᱟ ᱥᱚᱢᱚᱭᱮᱢ ᱮᱢ ᱞᱮᱠᱷᱟᱱ, ᱥᱮᱸᱜᱮᱞ ᱵᱟᱞᱟ ᱪᱮᱫ ᱵᱤᱪᱟᱹᱨ ᱟᱢᱟᱜ ᱯᱚᱨᱤᱵᱟᱨ, ᱟᱢᱮᱢ ᱥᱩᱫᱷᱟᱹᱨᱚᱜᱼᱟ, ᱟᱢᱮᱢ ᱵᱚᱫᱚᱞᱚᱜᱼᱟ, ᱯᱚᱨᱤᱵᱟᱨ ᱥᱩᱫᱷᱟᱹᱨᱚᱜ ᱛᱟᱢᱟ, ᱯᱚᱨᱤᱵᱟᱨ ᱵᱚᱫᱚᱞ ᱠᱟᱛᱮ ᱞᱟᱦᱟᱜᱼᱟ, ᱟᱹᱛᱩ ᱞᱟᱦᱟᱜᱼᱟ᱾ ᱚᱱᱠᱟᱱ ᱵᱤᱪᱟᱹᱨ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱪᱮᱫ ᱟᱠᱟᱫ ᱵᱚᱱᱟ᱾ ᱚᱱᱟ ᱢᱤᱫ ᱦᱚᱲ ᱟᱸᱡᱚᱢ ᱠᱷᱟᱱ ᱫᱤᱱ ᱠᱤᱱ ᱪᱟᱨᱡᱮᱫ ᱵᱚᱱᱟ᱾ ᱟᱨ ᱱᱚᱣᱟ ᱡᱩᱢ ᱨᱮᱵᱚ ᱥᱮᱞᱮᱫᱚᱜ ᱠᱟᱱᱟ, ᱢᱟᱱᱮ ᱵᱚ ᱪᱟᱨᱡᱚᱜ ᱠᱟᱱ ᱜᱮᱭᱟ᱾ ᱚᱱᱮ ᱚᱱᱠᱟ ᱠᱟᱛᱷᱟ ᱛᱟᱵᱚ᱾ ᱟᱫᱚ ᱢᱟ, ᱜᱚᱢᱠᱮ ᱛᱤᱠᱤᱱ ᱛᱮᱦᱮᱧ ᱯᱷᱳᱱ ᱠᱟᱛᱮ ᱱᱚᱣᱟ ᱠᱟᱛᱷᱟ ᱡᱟᱦᱟᱸ ᱠᱤᱱ ᱞᱟᱹᱭ ᱠᱮᱫ ᱛᱟᱵᱚᱱᱟ, ᱚᱱᱟᱜᱮ ᱡᱚᱛᱚ ᱦᱚᱲ ᱴᱷᱮᱱ ᱠᱟᱹᱴᱤᱡ ᱤᱧ ᱥᱮᱭᱟᱨ ᱠᱮᱫ ᱛᱟᱵᱚᱱᱟ᱾ ᱱᱚᱣᱟ ᱠᱟᱹᱢᱤ ᱫᱚ ᱡᱟᱹᱨᱩᱲ ᱠᱟᱱ ᱜᱮ ᱛᱟᱵᱚᱱᱟ᱾ ᱟᱫᱚ ᱛᱚᱵᱮ ᱢᱟ, ᱱᱤᱱᱟᱹᱜ ᱨᱮᱜᱮ ᱤᱧᱟᱹᱜ ᱨᱤᱯᱳᱨᱴ ᱫᱚᱦᱚ ᱠᱟᱛᱮ ᱠᱟᱛᱷᱟᱧ ᱢᱩᱪᱟᱹᱫᱮᱫ ᱛᱟᱵᱚᱱᱟ᱾ ᱱᱤᱛᱚᱜ ᱢᱟ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱛᱚ ᱡᱚᱦᱟᱨ᱾ ᱡᱚᱦᱟᱨ᱾ ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱛᱚ ᱟᱵᱚᱭᱤᱡ ᱡᱤᱣᱤᱫ ᱵᱚᱸᱜᱟ ᱥᱟᱞᱟᱜ ᱢᱮᱰᱟᱢ ᱟᱨ ᱥᱟᱞᱟᱜ ᱛᱮ ᱡᱚᱛᱚ ᱨᱟᱡᱽ ᱨᱮᱱ ᱥᱮᱸᱜᱮᱞ ᱠᱟᱨᱡᱽᱠᱟᱨᱛᱟ ᱠᱚ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱥᱮᱸᱜᱮᱞ ᱡᱚᱦᱟᱨ᱾ ᱛᱚ ᱢᱟᱲᱟᱝ ᱫᱚ ᱨᱤᱯᱳᱨᱴ ᱞᱮᱠᱟᱛᱮ, ᱪᱟᱞᱟᱣᱮᱱ 30/6/2025 ᱨᱮᱭᱟᱜ ᱠᱟᱛᱷᱟ ᱠᱟᱱᱟ᱾ ᱱᱚᱣᱟ ᱫᱚ ᱵᱚᱰᱟᱢ ᱵᱞᱚᱠ ᱨᱮᱭᱟᱜ᱾ ᱱᱚᱣᱟ ᱵᱚᱰᱟᱢ ᱵᱞᱚᱠ ᱨᱮ ᱥᱮᱸᱜᱮᱞ ᱨᱤᱱᱤᱡ ᱠᱟᱨᱡᱽᱠᱟᱨᱛᱟ ᱜᱮ ᱢᱤᱫᱴᱟᱝ, ᱡᱟᱦᱟᱸᱭᱟᱜ ᱧᱩᱛᱩᱢ ᱫᱚ ᱵᱟᱵᱩᱨᱟᱢ ᱢᱩᱨᱢᱩ᱾ ᱟᱫᱚ ᱱᱩᱭ ᱡᱟᱦᱟᱸ ᱟᱛᱳ ᱨᱮ ᱛᱟᱦᱮᱱᱟ, ᱚᱱᱟ ᱟᱛᱳ ᱨᱤᱱ ᱦᱚᱲ, ᱢᱟᱹᱡᱷᱤ ᱠᱚ ᱟᱨ ᱥᱟᱸᱜᱮ ᱦᱚᱲ ᱢᱮᱥᱟ ᱠᱟᱛᱮ, ᱟᱨ ᱦᱩᱰᱤᱧ ᱢᱟᱪᱷᱟ ᱤᱭᱟᱹ ᱫᱚ ᱛᱟᱦᱮᱸ ᱠᱟᱱᱟ ᱡᱮ ᱟᱡᱤᱡ ᱰᱟᱝᱨᱤ ᱟᱨ ᱮᱴᱟᱜ ᱦᱚᱲᱤᱡ ᱰᱟᱝᱨᱤ ᱥᱟᱞᱟᱜ ᱨᱚᱯᱚᱜ ᱨᱮ ᱱᱚᱰᱮ ᱠᱷᱚᱱ ᱱᱮᱭᱟᱣ ᱫᱚ ᱮᱦᱚᱵ ᱞᱮᱱᱟ᱾ ᱢᱮᱱᱠᱷᱟᱱ ᱩᱱᱤ ᱵᱟᱵᱩᱨᱟᱢ ᱢᱩᱨᱢᱩ ᱫᱚ ᱟᱨ ᱢᱤᱫᱴᱤᱡ ᱡᱟᱦᱟᱸᱭ ᱰᱟᱝᱨᱤ ᱯᱚᱭᱥᱟ ᱥᱟᱞᱟᱜ ᱠᱚ ᱨᱚᱯᱚᱜ ᱠᱟᱱ ᱛᱟᱦᱮᱸᱫ, ᱩᱱᱤ ᱟᱨ ᱟᱨᱚ ᱦᱚᱲᱛᱮ ᱩᱱᱤ ᱠᱚ ᱫᱟᱞ ᱠᱮᱫᱮᱭᱟ᱾ ᱟᱫᱚ ᱫᱟᱞ ᱠᱮᱫᱮ ᱵᱟᱫ ᱯᱷᱤᱨ ᱫᱚᱨᱵᱟᱨ ᱦᱩᱭᱮᱱᱟ᱾ ᱚᱱᱟᱨᱮ ᱩᱱᱤ ᱟᱛᱩ ᱡᱟᱠ ᱛᱮᱠᱚ ᱮᱠᱞᱟ ᱠᱮᱫᱮᱭᱟ ᱟᱨ 10,000 ᱜᱟᱱ ᱴᱟᱠᱟ ᱰᱟᱸᱰᱚᱢ ᱠᱮᱫᱮᱭᱟ ᱠᱚ᱾ ᱟᱨ ᱩᱱᱤ ᱫᱚᱠᱚ ᱮᱠᱟ ᱜᱷᱩᱨᱤᱭᱟᱹ ᱦᱚᱸᱠᱚ ᱮᱠᱟ ᱜᱷᱩᱨᱤᱭᱟᱹ ᱟᱠᱟᱫᱮᱭᱟ, ᱢᱟᱱᱮ ᱠᱚ ᱵᱟᱲ ᱟᱠᱟᱫᱮᱭᱟ᱾ ᱟᱫᱚ ᱚᱱᱟ ᱨᱮᱭᱟᱜ ᱠᱷᱤᱞᱟᱯ ᱨᱮ ᱪᱟᱞᱟᱣᱮᱱ ᱱᱚᱜᱼᱚᱭ ᱵᱟᱨᱥᱤᱧ ᱢᱟᱲᱟᱝ ᱛᱷᱟᱱᱟ ᱨᱮ ᱫᱟᱹᱵᱤ ᱥᱟᱠᱟᱢ ᱮᱢ ᱟᱠᱟᱱᱟ᱾ ᱛᱚ ᱜᱟᱯᱟ ᱵᱟᱱᱟᱨ ᱯᱟᱪᱷ ᱨᱮᱱ ᱦᱚᱲ ᱠᱚ ᱦᱚᱦᱚ ᱟᱠᱟᱱᱟ᱾ ᱟᱫᱚ ᱚᱱᱟ ᱜᱟᱞᱢᱟᱨᱟᱣ ᱨᱮ ᱟᱵᱚ ᱥᱮᱸᱜᱮᱞ ᱯᱟᱥᱴᱟ ᱥᱮᱫ ᱠᱷᱚᱱᱟᱜ ᱠᱟᱹᱢᱤᱭᱟᱹ ᱠᱚ ᱟᱨ ᱥᱟᱞᱟᱜ ᱛᱮ ᱤᱧ ᱱᱚᱣᱟ ᱡᱟᱢᱥᱮᱫᱽᱯᱩᱨ ᱠᱷᱚᱱᱟᱜ ᱥᱮᱴᱮᱨᱤᱧ ᱛᱟᱦᱮᱱᱟ, ᱛᱟᱠᱤ ᱩᱱᱤ ᱥᱮᱸᱜᱮᱞ ᱯᱚᱨᱤᱵᱟᱨ ᱨᱤᱱᱤᱡ ᱡᱟᱦᱟᱸᱭ ᱟᱵᱚᱭᱤᱡ ᱵᱟᱵᱩᱨᱟᱢ ᱢᱩᱨᱢᱩ, ᱱᱩᱭ ᱥᱟᱞᱟᱜ ᱡᱟᱦᱟᱸ ᱜᱷᱚᱴᱱᱟ ᱦᱩᱭ ᱟᱠᱟᱱ, ᱛᱚ ᱩᱱᱠᱩ ᱡᱟᱦᱟᱸᱭ ᱠᱚ ᱱᱚᱝᱠᱟᱱᱟᱜ ᱟᱧᱡᱟᱢ ᱠᱚ ᱮᱢ ᱟᱠᱟᱫ, ᱩᱱᱠᱩ ᱪᱮᱛᱟᱱ ᱨᱮ ᱠᱟᱹᱱᱩᱱᱤ ᱠᱟᱨᱣᱟᱭ ᱦᱩᱭ ᱦᱚᱪᱚ ᱨᱮᱭᱟᱜ ᱡᱟᱦᱟᱸ ᱞᱮᱠᱟᱛᱮ ᱱᱩᱭ ᱱᱮᱭᱟᱭᱮ ᱧᱟᱢ, ᱱᱚᱣᱟ ᱢᱤᱫᱴᱟᱝ ᱨᱤᱯᱳᱨᱴ᱾ ᱟᱨ ᱢᱤᱫᱴᱟᱝ ᱫᱚ ᱱᱚᱜᱼᱚᱭ ᱚᱠᱟᱴᱟᱜ ᱛᱮᱦᱮᱧᱟᱜ ᱞᱮᱴᱮᱥᱴ ᱠᱷᱚᱵᱚᱨ ᱠᱟᱜᱚᱡᱽ ᱨᱮ ᱡᱟᱦᱟᱸ ᱪᱷᱟᱯᱟ ᱟᱠᱟᱱ, ᱡᱮ ᱵᱟᱝ ᱟᱹᱫᱤᱵᱟᱹᱥᱤ ᱠᱩᱲᱤ ᱦᱚᱸ ᱥᱩᱯᱨᱤᱢ ᱠᱳᱨᱴ ᱟᱜ ᱟᱫᱮᱥ ᱞᱮᱠᱟᱛᱮ ᱚᱠᱟᱴᱟᱜ ᱯᱮᱛᱨᱤᱠ ᱥᱚᱢᱯᱚᱛᱤ ᱨᱮ ᱥᱚᱢᱟᱱ ᱚᱫᱷᱤᱠᱟᱨ ᱨᱮᱭᱟᱜ ᱠᱟᱛᱷᱟ, ᱚᱱᱟ ᱛᱮᱦᱮᱧᱟᱜ ᱠᱷᱚᱵᱚᱨ ᱠᱟᱜᱚᱡᱽ ᱨᱮ ᱪᱷᱟᱯᱟ ᱟᱠᱟᱱᱟ᱾ ᱥᱟᱱᱟᱢ ᱦᱚᱲ ᱠᱚᱜᱮ ᱠᱚ ᱧᱮᱞ ᱟᱠᱟᱫ᱾ ᱢᱮᱱᱠᱷᱟᱱ ᱱᱚᱣᱟ ᱪᱮᱛᱟᱱ ᱨᱮ ᱛᱮᱦᱮᱧ ᱯᱩᱱ ᱢᱚᱬᱮ ᱦᱚᱲ ᱥᱟᱞᱟᱜ ᱤᱧ ᱜᱟᱯᱟᱞᱢᱟᱨᱟᱣ ᱞᱮᱱᱟ᱾ ᱢᱮᱱᱠᱷᱟᱱ ᱩᱱᱠᱩ ᱥᱮᱫ ᱠᱷᱚᱱ ᱡᱟᱦᱟᱱᱟᱜ ᱡᱟᱣᱟᱵ ᱪᱮ ᱯᱨᱚᱛᱤᱠᱨᱤᱭᱟ ᱚᱱᱠᱟᱱᱟᱜ ᱵᱟᱹᱱᱩᱜᱼᱟ᱾ ᱟᱨ ᱚᱱᱠᱟᱱ ᱦᱚᱲ ᱠᱚ ᱠᱟᱱᱟ ᱠᱚ, ᱢᱤᱫᱴᱤᱡ ᱫᱚ ᱢᱩᱠᱷᱤᱭᱟᱹᱭ ᱛᱟᱦᱮᱸ ᱠᱟᱱᱟ, ᱟᱨ ᱢᱤᱫᱴᱤᱡ ᱫᱚ ᱢᱟᱥᱴᱟᱨ ᱮ ᱛᱟᱦᱮᱸ ᱠᱟᱱᱟ᱾ ᱛᱚ ᱱᱩᱠᱩ ᱫᱚ ᱵᱤᱪᱟᱹᱨ ᱢᱟᱨᱮ ᱜᱮ ᱠᱟᱨᱚᱱ ᱛᱮ, ᱢᱟᱨᱮ ᱩᱭᱦᱟᱹᱨ, ᱢᱟᱨᱮ ᱰᱟᱦᱟᱨ ᱠᱟᱨᱚᱱ ᱛᱮ ᱱᱚᱜᱼᱚᱭ ᱡᱮ ᱥᱚᱢᱟᱱ ᱚᱫᱷᱤᱠᱟᱨ ᱨᱮᱭᱟᱜ ᱡᱟᱦᱟᱸ ᱠᱟᱛᱷᱟ, ᱱᱚᱣᱟ ᱩᱱᱟᱹᱜ ᱢᱟᱱᱮ ᱵᱟᱠᱚ ᱠᱩᱥᱤᱭᱟᱜ ᱠᱟᱱᱟ᱾ ᱟᱨ ᱩᱱᱠᱩᱣᱟᱜ ᱚᱥᱚᱞ ᱥᱚᱣᱟᱞ ᱫᱚ ᱱᱚᱣᱟ ᱠᱟᱱᱟ, ᱯᱟᱪᱷᱮ ᱟᱵᱚᱨᱮᱱ ᱠᱩᱲᱤ ᱠᱚ ᱫᱤᱠᱩ ᱴᱷᱮᱱ ᱠᱚ ᱡᱟᱶᱟᱭ ᱞᱮᱱᱠᱷᱟᱱ ᱱᱚᱣᱟ ᱦᱟᱥᱟ ᱮᱴᱟᱜ ᱥᱮᱫ ᱪᱟᱞᱟᱜᱼᱟ, ᱚᱱᱟ ᱨᱮᱭᱟᱜ ᱰᱷᱮᱨ ᱪᱤᱱᱛᱟᱹ ᱢᱮᱱᱟᱜᱼᱟ᱾ ᱦᱳᱭ, ᱚᱱᱟ ᱫᱚ ᱪᱤᱱᱛᱟᱹ ᱨᱮᱭᱟᱜ ᱠᱟᱛᱷᱟ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱚᱠᱟᱴᱟᱜ ᱥᱩᱯᱨᱤᱢ ᱠᱳᱨᱴ ᱨᱮᱭᱟᱜ ᱠᱟᱛᱷᱟ, ᱡᱟᱦᱟᱸ ᱫᱚ ᱯᱚᱭᱛᱨᱤᱠ ᱥᱚᱢᱯᱚᱛᱤ ᱨᱮ ᱥᱚᱢᱟᱱ ᱚᱫᱷᱤᱠᱟᱨ ᱨᱮᱭᱟᱜ ᱠᱟᱛᱷᱟ, ᱚᱱᱟ ᱫᱚ ᱤᱧ ᱥᱮᱫ ᱠᱷᱚᱱ ᱦᱚᱸ ᱱᱟᱯᱟᱭ ᱠᱟᱛᱷᱟ ᱠᱟᱱ ᱜᱮᱭᱟ᱾ ᱟᱨ ᱱᱚᱣᱟ ᱟᱹᱰᱤ ᱢᱟᱲᱟᱝ ᱠᱷᱚᱱ ᱜᱮ ᱟᱵᱚ ᱥᱟᱦᱮᱵ ᱥᱟᱞᱟᱜ ᱡᱟᱦᱟᱸ ᱛᱤᱱᱟᱹᱜ ᱜᱮ ᱢᱮᱱᱟᱜ ᱵᱚᱱ, ᱟᱵᱚ ᱫᱚᱵᱚ ᱵᱟᱲᱟᱭ ᱟᱠᱟᱫᱼᱟ ᱟᱨ ᱵᱚ ᱵᱩᱡᱷᱟᱹᱣ ᱟᱠᱟᱫᱼᱟ᱾ ᱠᱟᱨᱚᱱ ᱥᱚᱝᱵᱤᱫᱷᱟᱱ ᱠᱟᱹᱱᱩᱱ ᱞᱮᱠᱟ ᱛᱮᱫᱚ ᱠᱚᱲᱟ ᱟᱨ ᱠᱩᱲᱤ ᱵᱚ ᱥᱚᱢᱟᱱ ᱜᱮᱭᱟ᱾ ᱟᱫᱚ ᱚᱱᱟ ᱠᱩᱲᱤ ᱠᱟᱱ ᱠᱟᱨᱚᱱ ᱛᱮ ᱩᱱᱤ ᱵᱟᱵᱚ ᱢᱮᱥᱟᱭᱮᱭᱟ ᱪᱮ ᱥᱚᱢᱟᱱ ᱚᱫᱷᱤᱠᱟᱨ ᱨᱮᱭᱟᱜ ᱡᱩᱲᱩ ᱵᱟᱵᱚ ᱮᱢᱟᱭᱟ, ᱱᱚᱝᱠᱟᱱᱟᱜ ᱫᱚ ᱜᱟᱞᱟᱛ ᱜᱮᱭᱟ᱾ ᱟᱨ ᱛᱮᱥᱟᱨ ᱫᱚ ᱚᱠᱟᱴᱟᱜ ᱵᱤᱥᱣ ᱟᱹᱫᱤᱵᱟᱹᱥᱤ ᱫᱤᱵᱚᱥ ᱱᱮᱥ ᱦᱚᱸ 9 ᱟᱜᱚᱥᱴ 2025 ᱨᱮ ᱟᱵᱚ ᱵᱚ ᱥᱟᱯᱲᱟᱣ ᱫᱟᱲᱮᱭᱟᱜ ᱠᱷᱟᱱ, ᱟᱨ ᱥᱟᱯᱲᱟᱣ ᱫᱚᱨᱠᱟᱨ ᱦᱩᱰᱤᱧ ᱢᱟᱨᱟᱝ ᱠᱟᱨᱡᱚᱠᱨᱚᱢ, ᱛᱟᱠᱤ ᱱᱚᱣᱟ ᱫᱚ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱠᱚ ᱮᱵᱷᱮᱱ ᱠᱚ ᱞᱟᱹᱜᱤᱫ ᱟᱨ ᱢᱤᱫᱴᱟᱝ ᱱᱚᱜᱼᱚᱭ ᱡᱮ ᱟᱵᱚ ᱞᱟᱹᱜᱤᱫ ᱛᱮᱦᱮᱧ ᱡᱟᱦᱟᱸ ᱯᱚᱨᱤᱥᱛᱷᱤᱛᱤ ᱨᱮᱜᱮ ᱢᱮᱱᱟᱜ ᱵᱚᱱ ᱟᱹᱫᱤᱵᱟᱹᱥᱤ, ᱢᱮᱱᱠᱷᱟᱱ ᱱᱚᱜᱼᱚᱭ ᱡᱮ ᱵᱤᱥᱣ ᱟᱹᱫᱤᱵᱟᱹᱥᱤ ᱫᱤᱵᱚᱥ ᱧᱩᱛᱩᱢ ᱛᱮ ᱥᱟᱸᱜᱮ ᱟᱹᱫᱤᱵᱟᱹᱥᱤ ᱡᱩᱢᱤᱫᱚᱜ ᱨᱮᱭᱟᱜ ᱠᱟᱛᱷᱟ, ᱥᱟᱸᱜᱮ ᱟᱹᱫᱤᱵᱟᱹᱥᱤ ᱡᱩᱢᱤᱫ ᱠᱟᱛᱮ ᱡᱤᱛᱠᱟᱹᱨᱚᱜ ᱨᱮᱭᱟᱜ ᱵᱤᱪᱟᱹᱨ ᱥᱟᱸᱫᱮᱥ ᱞᱟᱹᱭ ᱟᱠᱚ ᱨᱮᱭᱟᱜ ᱠᱟᱛᱷᱟ, ᱟᱨ ᱱᱚᱣᱟ ᱜᱮ ᱢᱤᱫᱴᱟᱝ ᱢᱮᱱ ᱡᱤᱱᱤᱥ ᱢᱮᱱ ᱜᱟᱱᱚᱜᱼᱟ ᱱᱚᱣᱟ ᱵᱤᱥᱣ ᱟᱹᱫᱤᱵᱟᱹᱥᱤ ᱫᱤᱵᱚᱥ ᱞᱮᱠᱟ ᱛᱮᱫᱚ᱾ ᱟᱨ 4 ᱱᱚᱢᱵᱚᱨ ᱨᱮᱫᱚ ᱱᱚᱜᱼᱚᱭ ᱡᱮ ᱟᱵᱚᱣᱟᱜ ᱥᱚᱝᱜᱚᱴᱷᱚᱱ ᱨᱮᱭᱟᱜ ᱡᱩᱢᱤᱫ ᱠᱟᱹᱢᱤ ᱦᱚᱨᱟ, ᱛᱚ ᱱᱚᱣᱟ ᱥᱚᱝᱜᱚᱴᱷᱚᱱ ᱨᱮᱭᱟᱜ ᱡᱩᱢᱤᱫ ᱠᱟᱹᱢᱤ ᱦᱚᱨᱟ ᱨᱮ ᱵᱟᱲᱟᱭᱚᱜ ᱠᱟᱱᱟ, ᱧᱮᱞ ᱧᱟᱢᱚᱜ ᱠᱟᱱᱟ ᱟᱵᱚᱣᱟᱜ ᱚᱠᱟᱴᱟᱜ ᱥᱟᱸᱫᱮᱥ ᱠᱟᱛᱷᱟ ᱱᱤᱛᱚᱜ ᱫᱚ ᱤᱱᱴᱟᱨᱱᱮᱴ ᱡᱩᱜᱽ ᱠᱟᱱ ᱠᱟᱨᱚᱱ ᱛᱮ ᱟᱵᱚᱣᱟᱜ ᱵᱤᱪᱟᱹᱨ ᱟᱹᱛᱩ ᱟᱹᱛᱩ ᱫᱷᱟᱹᱨᱤᱡ ᱫᱚ ᱥᱮᱴᱮᱨ ᱟᱠᱟᱱᱟ᱾ ᱢᱮᱱᱠᱷᱟᱱ ᱥᱚᱝᱜᱚᱴᱷᱚᱱ ᱨᱮᱱ ᱞᱤᱰᱟᱨ ᱠᱚ ᱥᱟᱞᱟᱜ ᱭᱟ ᱚᱱᱠᱟᱱ ᱦᱚᱲ ᱠᱚ ᱥᱟᱞᱟᱜ ᱟᱵᱚᱣᱟᱜ ᱜᱟᱯᱟᱞᱢᱟᱨᱟᱣ ᱨᱮᱭᱟᱜ ᱞᱟᱜᱟᱛᱟᱨ, ᱠᱟᱹᱢᱤ ᱨᱮᱭᱟᱜ ᱞᱟᱜᱟᱛᱟᱨ ᱨᱤᱦᱤᱴ ᱱᱚᱣᱟ ᱵᱟᱭ ᱧᱮᱞ ᱧᱟᱢᱚᱜ ᱠᱟᱱᱟ᱾ ᱠᱚᱢ ᱟᱠᱟᱱ ᱠᱟᱨᱚᱱ ᱛᱮ ᱡᱟᱦᱟᱸ ᱟᱨ ᱠᱟᱹᱡ ᱯᱨᱳᱜᱨᱮᱥ ᱦᱩᱭᱩᱜ ᱫᱚᱨᱠᱟᱨ᱾ ᱟᱨ ᱵᱟᱹᱲᱛᱤ ᱠᱟᱛᱮ ᱱᱚᱜᱼᱚᱭ ᱡᱮ ᱡᱩᱢᱤᱫ ᱛᱷᱟᱱ ᱨᱮ ᱡᱩᱢᱤᱫ ᱫᱩᱲᱩᱵ ᱯᱨᱚᱛᱮᱠ ᱨᱚᱵᱤᱵᱟᱨ ᱨᱮᱭᱟᱜ ᱠᱟᱹᱢᱤ ᱦᱚᱨᱟ ᱨᱮ ᱟᱵᱚ ᱟᱨᱦᱚᱸ ᱦᱚᱲ ᱠᱚ, ᱥᱟᱸᱜᱮ ᱦᱚᱲ ᱠᱚ ᱱᱚᱣᱟ ᱨᱮ ᱥᱮᱴᱮᱨ ᱦᱚᱪᱚ ᱠᱚ ᱨᱮᱭᱟᱜ ᱟᱨ ᱥᱟᱸᱜᱮ ᱦᱚᱲ ᱠᱚ ᱛᱟᱞᱟᱨᱮ ᱱᱚᱣᱟ ᱨᱮᱭᱟᱜ ᱵᱤᱪᱟᱹᱨ ᱨᱮᱭᱟᱜ ᱠᱟᱛᱷᱟ᱾ ᱠᱟᱨᱚᱱ ᱯᱩᱨᱟᱹ ᱵᱷᱟᱨᱚᱛ ᱨᱮ ᱥᱮᱸᱜᱮᱞ ᱪᱷᱟᱰᱟ, ᱜᱚᱢᱠᱮᱭᱟᱜ ᱵᱤᱪᱟᱹᱨ ᱪᱷᱟᱰᱟ ᱮᱴᱟᱜ ᱵᱤᱪᱟᱹᱨ ᱵᱟᱹᱱᱩᱜᱼᱟ᱾ ᱚᱱᱟᱛᱮ ᱱᱤᱛᱚᱝᱟᱜ ᱥᱚᱢᱚᱭ ᱨᱮ ᱟᱵᱚᱣᱟᱜ ᱡᱟᱦᱟᱸ ᱵᱤᱪᱟᱹᱨ, ᱱᱚᱣᱟ ᱫᱚ ᱜᱩᱨᱞᱟᱹᱜ ᱠᱟᱱ ᱜᱮᱭᱟ, ᱢᱮᱱᱠᱷᱟᱱ ᱟᱵᱚ ᱡᱟᱦᱟᱸᱭ ᱠᱚ ᱥᱮᱸᱜᱮᱞ ᱨᱮᱱ ᱞᱤᱰᱟᱨ ᱞᱮᱠᱟᱛᱮ ᱵᱚ ᱥᱟᱢᱟᱝᱚᱜ ᱠᱟᱱᱟ, ᱪᱟᱦᱮ ᱚᱱᱟ ᱫᱚ ᱜᱚᱢᱠᱮ ᱨᱮᱱ ᱫᱩᱛ ᱵᱮᱱᱟᱣ ᱠᱟᱛᱮ, ᱪᱟᱦᱮ ᱚᱱᱟ ᱫᱚ ᱟᱵᱚᱣᱟᱜ ᱥᱚᱢᱟᱡᱽ ᱯᱨᱚᱛᱤ ᱫᱩᱞᱟᱹᱲ ᱥᱟᱨᱥᱟᱣ ᱠᱟᱛᱮ, ᱟᱵᱚ ᱥᱟᱸᱜᱮ ᱦᱚᱲ ᱧᱮᱞ ᱧᱟᱢᱚᱜ ᱫᱚᱨᱠᱟᱨ ᱦᱚᱲ ᱠᱚ ᱛᱟᱞᱟᱨᱮ᱾ ᱟᱨ ᱢᱩᱪᱟᱹᱫ ᱨᱮᱫᱚ ᱱᱤᱭᱟᱹᱜᱮ, ᱡᱷᱟᱲᱠᱷᱚᱸᱰ ᱥᱚᱨᱠᱟᱨᱟᱜ ᱜᱚᱛᱤᱵᱤᱫᱷᱤ ᱡᱷᱟᱲᱠᱷᱚᱸᱰ ᱨᱮ ᱡᱟᱦᱟᱸ ᱜᱮ ᱪᱟᱞᱟᱜ ᱠᱟᱱᱟ, ᱱᱚᱣᱟᱛᱮ ᱟᱢ ᱟᱫᱢᱤ ᱪᱮ ᱟᱢ ᱦᱚᱲ ᱦᱚᱸ ᱩᱱᱟᱹᱜ ᱠᱩᱥᱤ ᱨᱮᱫᱚ ᱵᱟᱹᱱᱩᱜ ᱠᱚᱣᱟ᱾ ᱢᱮᱱᱠᱷᱟᱱ ᱥᱟᱸᱜᱮ ᱦᱚᱲ ᱟᱜ ᱥᱟᱨ ᱥᱤᱵᱩ ᱥᱚᱨᱮᱱ, ᱦᱮᱢᱟᱱᱛ ᱥᱚᱨᱮᱱ, ᱡᱮᱢᱮᱢ ᱥᱟᱯᱳᱨᱴᱟᱨ ᱠᱟᱨᱚᱱ ᱛᱮ ᱵᱚᱠᱟ ᱦᱚᱲ ᱞᱮᱠᱟ ᱥᱟᱱᱟᱢ ᱦᱚᱲ ᱠᱚ ᱛᱷᱤᱨ ᱟᱠᱟᱱᱟ᱾ ᱟᱫᱚ ᱱᱚᱣᱟ ᱢᱤᱫᱴᱟᱝ ᱢᱟᱨᱟᱝ ᱡᱤᱱᱤᱥ ᱜᱮ ᱪᱟᱜ ᱠᱟᱱᱟ ᱡᱮ ᱥᱚᱨᱠᱟᱨ ᱨᱮ ᱛᱟᱦᱮᱸ ᱠᱟᱛᱮ ᱡᱩᱫᱤ ᱟᱹᱫᱤᱵᱟᱹᱥᱤ ᱠᱚ ᱫᱟᱞ ᱦᱚᱪᱚᱜᱼᱟ, ᱟᱹᱫᱤᱵᱟᱹᱥᱤ ᱠᱚ ᱜᱚᱡ ᱦᱚᱪᱚᱜᱼᱟ᱾ ᱟᱨ ᱢᱤᱫᱴᱤᱡ ᱢᱟᱨᱟᱝ ᱠᱟᱛᱷᱟ ᱫᱚ ᱱᱚᱣᱟ ᱡᱮ ᱡᱟᱦᱟᱸᱭ ᱥᱚᱨᱠᱟᱨ ᱦᱟᱥᱟᱭ ᱨᱮᱡ ᱠᱚᱣᱟ, ᱩᱱᱤ ᱥᱚᱨᱠᱟᱨ ᱯᱟᱨᱴᱤ ᱨᱤᱱ ᱩᱱᱠᱩ ᱜᱮ ᱯᱨᱚᱥᱟᱥᱚᱱᱟᱜ ᱠᱷᱤᱞᱟᱯ ᱨᱮ ᱠᱟᱨᱡᱚᱠᱨᱚᱢ ᱠᱚ ᱥᱟᱯᱲᱟᱣᱮᱫ ᱟᱨ ᱡᱟᱢᱤᱱ ᱠᱷᱤᱞᱟᱯ ᱞᱟᱹᱲᱦᱟᱹᱭ ᱞᱟᱹᱜᱤᱫ ᱠᱚ, ᱢᱮᱱᱠᱷᱟᱱ ᱥᱚᱨᱠᱟᱨ ᱠᱷᱤᱞᱟᱯ ᱨᱮᱫᱚ ᱵᱟᱝ᱾ ᱠᱟᱨᱚᱱ ᱡᱮᱮᱢᱮᱢ ᱨᱤᱱ ᱡᱤᱞᱟ ᱚᱫᱷᱭᱚᱠᱥ ᱯᱟᱨᱴᱤ ᱨᱤᱱ ᱦᱚᱲ ᱠᱟᱱᱟ ᱠᱚ᱾ ᱟᱫᱚ ᱱᱚᱜᱼᱚ ᱱᱚᱝᱠᱟ ᱟᱹᱫᱤᱵᱟᱹᱥᱤ ᱥᱚᱢᱟᱡᱽ ᱨᱤᱱ ᱦᱚᱲ ᱫᱚ ᱟᱞᱚᱯ ᱠᱟᱛᱮ ᱫᱚᱦᱚ ᱠᱟᱠᱚ ᱢᱟ᱾ ᱟᱫᱚ ᱢᱟ ᱱᱤᱭᱟᱹ ᱥᱟᱸᱫᱮᱥ ᱠᱚ ᱞᱟᱹᱭ ᱠᱟᱛᱮ ᱜᱮ ᱤᱧ ᱥᱮᱫ ᱠᱷᱚᱱ ᱛᱮᱦᱮᱧᱟᱜ ᱠᱷᱚᱵᱚᱨ ᱫᱚ ᱱᱚᱰᱮ ᱜᱤᱧ ᱢᱩᱪᱟᱹᱫᱮᱜᱼᱟ᱾ ᱢᱟ ᱡᱚᱦᱟᱨ᱾ ᱡᱚᱦᱟᱨ᱾ ᱫᱤᱥᱚᱢ ᱯᱟᱨᱜᱟᱱᱟ ᱛᱟᱵᱚ ᱥᱩᱱᱟᱹᱨᱟᱢ ᱥᱚᱨᱮᱱ ᱜᱚᱢᱠᱮ ᱡᱟᱢᱥᱮᱫᱽᱯᱩᱨ ᱠᱷᱚᱱ ᱟᱹᱠᱤᱱᱟᱜ ᱨᱤᱯᱳᱨᱴ, ᱟᱹᱠᱤᱱᱟᱜ ᱠᱟᱛᱷᱟ ᱞᱮᱠᱟᱛᱮ ᱠᱤᱱ ᱫᱚᱦᱚ ᱠᱮᱜᱼᱟ᱾ ᱟᱫᱚ ᱡᱚᱛᱚ ᱠᱚᱜᱮ ᱵᱚ ᱟᱸᱡᱚᱢ ᱠᱮᱜᱼᱟ᱾ ᱟᱫᱚ ᱢᱟ ᱱᱤᱛᱚᱜ ᱟᱵᱚ ᱛᱟᱞᱟᱨᱮ ᱥᱮᱸᱜᱮᱞ ᱯᱨᱮᱥᱤᱰᱮᱱᱴ ᱡᱷᱟᱲᱠᱷᱚᱸᱰ ᱫᱮᱵᱽᱱᱟᱨᱟᱭᱚᱱ ᱢᱩᱨᱢᱩ ᱜᱚᱢᱠᱮ ᱛᱤᱠᱤᱱ ᱛᱤ ᱠᱤᱱ ᱛᱩᱞ ᱟᱠᱟᱫᱼᱟ᱾ ᱢᱟ ᱱᱩᱠᱤᱱ ᱜᱚᱢᱠᱮ ᱛᱤᱠᱤᱱᱟᱜ ᱠᱟᱛᱷᱟ ᱵᱚ ᱟᱸᱡᱚᱢᱟ᱾ ᱦᱮᱸ, ᱢᱟ ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ᱾ ᱥᱟᱞᱟᱜ ᱦᱮᱡ ᱟᱠᱟᱱᱟ᱾ ᱛᱚ ᱱᱚᱣᱟ ᱱᱚᱜᱼᱚᱭ ᱡᱮ ᱟᱹᱫᱤᱵᱟᱹᱥᱤ ᱢᱟᱹᱦᱤᱞᱟ ᱠᱚᱦᱚᱸ ᱯᱟᱭᱛᱨᱤᱠ ᱥᱚᱢᱯᱚᱛᱤ ᱨᱮ ᱦᱤᱥᱥᱟᱹ ᱠᱚ ᱧᱟᱢᱟ᱾ ᱟᱫᱚ ᱱᱚᱣᱟ ᱮᱛᱤᱦᱟᱥᱤᱠ ᱯᱷᱟᱭᱥᱟᱞᱟ ᱠᱟᱱᱟ᱾ ᱟᱨ ᱱᱤᱛ ᱦᱟᱹᱵᱤᱡ ᱡᱟᱦᱟᱸᱭ ᱟᱵᱚ ᱟᱹᱫᱤᱵᱟᱹᱥᱤ ᱥᱚᱢᱟᱡᱽ ᱨᱮ ᱡᱟᱦᱟᱸ ᱫᱚ ᱥᱣᱟᱥᱟᱥᱚᱱ ᱵᱮᱵᱚᱥᱛᱷᱟ ᱯᱨᱚᱛᱷᱟ ᱧᱩᱛᱩᱢ ᱛᱮ ᱫᱩᱦᱟᱹᱭ ᱠᱚ ᱮᱢᱟ, ᱟᱵᱚ ᱥᱚᱝᱜᱚᱴᱷᱚᱱ ᱠᱚ ᱱᱮᱛᱟ ᱡᱮ ᱟᱹᱫᱤᱵᱟᱹᱥᱤ ᱥᱚᱢᱟᱡᱽ ᱨᱮ ᱱᱚᱣᱟ ᱠᱚ ᱵᱟᱝ ᱪᱟᱞᱟᱜᱼᱟ᱾ ᱟᱨ ᱥᱩᱯᱨᱤᱢ ᱠᱳᱨᱴ ᱫᱚ ᱵᱷᱟᱨᱚᱛ ᱫᱤᱥᱚᱢ ᱛᱟᱞᱟᱨᱮ ᱡᱟᱦᱟᱸ ᱥᱚᱝᱵᱤᱫᱷᱟᱱ ᱠᱟᱹᱱᱩᱱ ᱢᱮᱱᱟᱜᱼᱟ, ᱟᱨ ᱚᱱᱟᱨᱮ ᱟᱵᱚ ᱡᱟᱦᱟᱸ ᱛᱤᱱᱟᱹᱜ ᱡᱟᱹᱛᱤ ᱜᱮ, ᱡᱟᱹᱛᱤ ᱨᱮᱱ, ᱫᱷᱚᱨᱚᱢ ᱨᱮᱱ ᱦᱚᱲ ᱢᱮᱱᱟᱜ ᱵᱚᱱ, ᱡᱟᱦᱟᱸ ᱥᱩᱯᱨᱤᱢ ᱠᱳᱨᱴ ᱯᱷᱟᱭᱥᱟᱞᱟᱭ ᱮᱢ ᱮᱫᱟ, ᱚᱱᱟ ᱫᱚ ᱡᱚᱛᱚ ᱠᱚ ᱢᱟᱱᱟᱣ ᱟᱨ ᱵᱟᱛᱟᱣ ᱜᱮ ᱦᱩᱭᱩᱜ ᱛᱟᱵᱚᱱᱟ᱾ ᱟᱫᱚ ᱚᱱᱟ ᱞᱮᱠᱟᱛᱮ ᱟᱹᱫᱤᱵᱟᱹᱥᱤ ᱢᱚᱦᱤᱞᱟ ᱪᱮᱛᱟᱱ ᱨᱮ ᱡᱟᱦᱟᱸ ᱱᱚᱜᱼᱚᱭ ᱯᱷᱟᱭᱥᱟᱞᱟ ᱥᱩᱯᱨᱤᱢ ᱠᱳᱨᱴ ᱟᱜ ᱦᱮᱡ ᱮᱱᱟ, ᱱᱚᱣᱟ ᱫᱚ ᱮᱛᱤᱦᱟᱥᱤᱠ ᱯᱷᱟᱭᱥᱟᱞᱟ ᱟᱨ ᱟᱹᱰᱤ ᱥᱟᱹᱦᱤ ᱯᱷᱟᱭᱥᱟᱞᱟ ᱦᱮᱡ ᱮᱱᱟ᱾ ᱪᱮᱫᱟᱜ ᱥᱮ ᱱᱚᱜᱼᱚᱭ ᱱᱩᱱᱟᱹᱜ ᱫᱤᱱ ᱠᱷᱚᱱ ᱟᱵᱚ ᱡᱮᱥᱮ ᱨᱩᱢᱩᱜ ᱵᱩᱞᱩᱜ, ᱰᱟᱹᱱ ᱰᱟᱸᱰᱚᱢ ᱟᱨ ᱢᱟᱦᱤᱞᱟ ᱵᱤᱨᱳᱫᱷᱤ ᱢᱟᱱᱥᱤᱠᱛᱟ, ᱢᱟᱱᱮ ᱢᱟᱦᱤᱞᱟ ᱠᱚ ᱚᱫᱷᱤᱠᱟᱨ ᱞᱟᱹᱜᱤᱫ ᱥᱚᱢᱟᱡᱽ ᱛᱟᱞᱟ ᱨᱮᱵᱚᱱ ᱠᱟᱹᱢᱤ ᱠᱟᱱᱟ᱾ ᱟᱫᱚ ᱚᱱᱟ ᱠᱚ ᱟᱹᱰᱤ ᱜᱟᱱ ᱥᱟᱢᱟᱡᱤᱠ ᱥᱚᱝᱜᱚᱴᱷᱚᱱ ᱨᱮᱱ ᱦᱚᱲ ᱟᱨ ᱵᱟᱠᱷᱟᱡ ᱱᱮᱛᱟ ᱠᱚ ᱵᱮᱣᱫᱷᱟᱱ ᱠᱚ ᱰᱟᱞᱟᱣᱮᱫ ᱛᱟᱦᱮᱱᱟ, ᱟᱵᱚ ᱪᱮᱛᱟᱱ ᱨᱮ ᱠᱚ ᱨᱚᱲ ᱠᱟᱱ ᱛᱟᱦᱮᱱᱟ᱾ ᱟᱫᱚ ᱱᱚᱣᱟ ᱱᱤᱛᱚᱜ ᱫᱚ ᱯᱩᱨᱟᱹ ᱯᱷᱟᱹᱨᱭᱟᱹᱭᱮᱱᱟ, ᱡᱮ ᱠᱤ ᱥᱩᱯᱨᱤᱢ ᱠᱳᱨᱴ ᱨᱮᱭᱟᱜ ᱱᱚᱜᱼᱚᱭ ᱯᱷᱟᱭᱥᱟᱞᱟ ᱦᱮᱡ ᱩᱛᱟᱹᱨ ᱮᱱᱟ᱾ ᱟᱫᱚ ᱮᱱ ᱨᱮᱦᱚᱸ ᱛᱮᱦᱮᱧᱟᱜ ᱡᱟᱦᱟᱸ ᱥᱳᱥᱟᱞ ᱢᱤᱰᱤᱭᱟ ᱠᱚᱨᱮ ᱱᱚᱣᱟ ᱵᱷᱟᱭᱨᱟᱞᱚᱜ ᱠᱟᱱᱟ, ᱟᱫᱚ ᱚᱱᱟ ᱨᱮᱦᱚᱸ ᱠᱤᱪᱷᱩ ᱜᱟᱱ ᱱᱮᱛᱟ ᱠᱚ ᱱᱚᱣᱟ ᱨᱮᱠᱚ ᱠᱚᱢᱮᱱᱴ ᱵᱟᱲᱟᱣ ᱠᱟᱜᱼᱟ, ᱚᱞ ᱵᱟᱲᱟᱣ ᱠᱟᱜᱼᱟ ᱠᱚ᱾ ᱟᱫᱚ ᱩᱱᱠᱩ ᱫᱚ ᱢᱟᱹᱡᱷᱤ ᱢᱚᱦᱚᱞ ᱥᱚᱢᱚᱨᱛᱷᱚᱠ ᱦᱚᱸ ᱠᱟᱱᱟ ᱠᱚ ᱟᱨ ᱢᱟᱱᱮ ᱥᱴᱩᱰᱮᱱᱴ ᱠᱚ ᱠᱟᱱᱟ ᱠᱚ, ᱪᱷᱟᱛᱨᱚ ᱥᱚᱝᱜᱷ, ᱟᱹᱫᱤᱵᱟᱹᱥᱤ ᱪᱷᱟᱛᱨᱚ ᱥᱚᱝᱜᱷ ᱠᱚᱨᱮᱱ᱾ ᱟᱫᱚ ᱱᱩᱠᱩ ᱠᱚᱠᱚ ᱠᱚᱢᱮᱱᱴ ᱵᱟᱲᱟᱣ ᱠᱟᱜᱼᱟ ᱡᱮ ᱠᱤ ᱥᱣᱟᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱚᱱᱟ ᱵᱟᱭ ᱯᱷᱟᱭᱥᱟᱞᱟᱭᱟ ᱢᱮᱱᱠᱷᱟᱡ ᱫᱚ ᱱᱚᱣᱟ ᱫᱚ ᱟᱹᱫᱤᱵᱟᱹᱥᱤ ᱥᱚᱢᱟᱡᱽ ᱨᱮ ᱵᱟᱭ ᱞᱟᱹᱜᱩᱜᱼᱟ᱾ ᱪᱮᱫᱟᱜ ᱥᱮ ᱥᱚᱝᱵᱤᱫᱷᱟᱱ, ᱵᱷᱟᱨᱚᱛ ᱨᱮᱭᱟᱜ ᱥᱚᱝᱵᱤᱫᱷᱟᱱ ᱚᱱᱩᱪᱷᱮᱫ 13(3) ᱨᱮ ᱚᱞ ᱢᱮᱱᱟᱜᱼᱟ ᱡᱮ ᱥᱚᱥᱟᱥᱚᱱ ᱵᱮᱵᱚᱥᱛᱷᱟ ᱫᱚ ᱵᱤᱫᱷᱤ ᱨᱮᱭᱟᱜ ᱵᱟᱞᱮ ᱧᱟᱢ ᱟᱠᱟᱫᱼᱟ᱾ ᱚᱱᱟ ᱠᱚ ᱠᱚᱢᱮᱱᱴ ᱨᱮ ᱩᱱᱠᱩᱣᱟᱜ ᱧᱮᱞᱚᱜᱚᱜ ᱠᱟᱱᱟ᱾ ᱟᱫᱚ ᱢᱟᱱ ᱞᱤᱭᱟ ᱠᱤ ᱵᱷᱟᱨᱚᱛ ᱨᱮᱭᱟᱜ ᱥᱟᱥᱚᱱ ᱵᱮᱵᱚᱥᱛᱷᱟ ᱢᱮᱱᱟᱜ, ᱪᱟᱦᱮ ᱡᱟᱦᱟᱸ ᱜᱮ ᱢᱮᱱᱟᱜ, ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱥᱮ ᱥᱩᱯᱨᱤᱢ ᱠᱳᱨᱴ ᱠᱷᱚᱡ ᱫᱚ ᱵᱟᱝ ᱢᱟᱨᱟᱝᱟ, ᱥᱚᱵ ᱠᱷᱚᱡ ᱫᱚ ᱚᱱᱟᱜᱮ ᱢᱟᱨᱟᱝᱟ᱾ ᱟᱨ ᱯᱨᱚᱛᱷᱟ ᱭᱟ ᱯᱚᱨᱚᱢᱯᱚᱨᱟ, ᱡᱟᱦᱟᱸ ᱧᱩᱛᱩᱢ ᱛᱮᱜᱮ ᱟᱵᱚᱣᱟᱜ ᱥᱟᱢᱟᱡᱤᱠ ᱵᱮᱵᱚᱥᱛᱷᱟ ᱪᱟᱞᱟᱜ ᱠᱟᱱᱟ, ᱢᱮᱱᱠᱷᱟᱱ ᱩᱱᱟᱹᱜ ᱫᱤᱱ ᱠᱷᱚᱱ ᱜᱚᱢᱠᱮ ᱦᱚᱸ ᱟᱵᱚᱱᱟᱜ ᱞᱟᱹᱭ ᱠᱟᱣᱟ ᱵᱚᱱᱟᱭ ᱡᱮ ᱯᱚᱨᱚᱢᱯᱚᱨᱟ ᱭᱟ ᱯᱨᱚᱛᱷᱟ, ᱚᱱᱟᱜᱮ ᱪᱟᱞᱟᱜ, ᱡᱟᱦᱟᱸᱴᱟᱜ ᱛᱮᱫᱚ ᱡᱟᱦᱟᱸᱭ ᱦᱚᱲᱟᱜ ᱢᱳᱣᱞᱤᱠ ᱚᱫᱷᱤᱠᱟᱨ ᱨᱮᱭᱟᱜ ᱦᱟᱱᱟᱱ ᱵᱟᱝ ᱦᱩᱭᱩᱜ ᱠᱟᱱᱟ, ᱭᱟ ᱥᱚᱢᱟᱱᱛᱟ ᱨᱮᱱᱟᱜ, ᱥᱚᱛᱚᱱᱛᱨᱚᱛᱟ ᱨᱮᱱᱟᱜ ᱩᱱᱤᱭᱟᱜ ᱦᱟᱱᱟᱱ ᱵᱟᱝ ᱦᱩᱭᱩᱜ ᱠᱟᱱᱟ᱾ ᱟᱨ ᱱᱚᱣᱟ ᱡᱟᱹᱛᱤ, ᱫᱷᱚᱨᱚᱢ ᱭᱟ ᱞᱤᱝᱜ ᱠᱮ ᱟᱫᱷᱟᱨ ᱯᱟᱨ ᱵᱤᱵᱷᱮᱫ ᱵᱟᱝ ᱦᱩᱭᱩᱜ ᱠᱟᱱᱟ᱾ ᱟᱫᱚ ᱱᱚᱣᱟ ᱫᱚ ᱥᱟᱝᱵᱤᱫᱷᱟᱱᱤᱠ ᱠᱟᱛᱷᱟ ᱠᱟᱱᱟ᱾ ᱚᱱᱟᱛᱮ ᱱᱩᱠᱩ ᱡᱟᱦᱟᱸ ᱠᱚ ᱠᱚᱢᱮᱱᱴ ᱵᱟᱲᱟᱭᱮᱫᱟ ᱟᱨ ᱵᱟᱝᱠᱷᱟᱱ ᱟᱵᱚ ᱡᱟᱦᱟᱸ ᱵᱚᱱ ᱠᱟᱹᱢᱤ ᱠᱟᱱᱟ, ᱢᱚᱦᱤᱞᱟ ᱠᱚ ᱚᱫᱷᱤᱠᱟᱨ ᱮᱢᱟᱣᱟᱠᱚ, ᱚᱱᱟ ᱛᱟᱞᱟᱨᱮ ᱡᱟᱦᱟᱸ ᱠᱚ ᱮᱴᱠᱮᱴᱚᱬᱮ ᱛᱟᱦᱮᱱᱟ, ᱟᱫᱚ ᱱᱚᱣᱟ ᱥᱩᱯᱨᱤᱢ ᱠᱳᱨᱴ ᱨᱮᱭᱟᱜ ᱯᱷᱟᱭᱥᱟᱞᱟ ᱦᱮᱡ ᱮᱱᱟ, ᱱᱚᱣᱟ ᱛᱟᱞᱟᱛᱮ ᱩᱱᱠᱩ ᱦᱚᱸ ᱪᱮᱫᱚᱜ ᱪᱟᱹᱦᱤ ᱠᱤ ᱢᱟᱱᱮ ᱟᱹᱫᱤᱵᱟᱹᱥᱤ ᱠᱟᱱᱮ ᱪᱟᱦᱮ ᱜᱟᱭᱨ ᱟᱹᱫᱤᱵᱟᱹᱥᱤ ᱠᱟᱱᱮ, ᱟᱫᱚ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱦᱚᱸ ᱵᱚᱪᱷᱚᱨ ᱜᱮᱵᱚᱱ ᱢᱟᱱᱟᱣ ᱟᱹᱜᱩᱭᱮᱫ ᱜᱮᱭᱟ᱾ ᱟᱨ ᱮᱴᱟᱜ ᱠᱚ ᱥᱚᱝᱜᱚᱴᱷᱚᱱ ᱦᱚᱸᱠᱚ ᱢᱟᱱᱟᱣᱮᱫᱼᱟ, ᱢᱮᱱᱠᱷᱟᱱ ᱫᱚ ᱵᱟᱹᱠᱤ ᱠᱚᱣᱟᱜ ᱡᱟᱦᱟᱸ ᱢᱟᱱᱟᱣ, ᱩᱱᱠᱩ ᱫᱚ ᱮᱡᱮᱱᱰᱟ ᱢᱟᱱᱟᱣ ᱠᱟᱱᱟ, ᱟᱵᱚ ᱫᱚ ᱮᱡᱮᱱᱰᱟ ᱥᱟᱢᱟᱝ ᱠᱟᱛᱮ ᱵᱚᱱ ᱢᱟᱱᱟᱣ ᱠᱟᱱᱟ᱾ ᱟᱫᱚ ᱚᱱᱟ ᱞᱮᱠᱟᱛᱮ ᱢᱟᱱᱮ ᱤᱧ ᱥᱮᱫ ᱠᱷᱚᱱ ᱠᱟᱛᱷᱟ ᱱᱚᱝᱠᱟᱧ ᱢᱮᱱ ᱮᱫᱟ᱾ ᱟᱨ 2023 ᱭᱟ 24 ᱨᱮ ᱥᱟᱭᱫ ᱱᱚᱣᱟ ᱠᱚ ᱠᱟᱛᱷᱟ ᱦᱚᱸᱵᱚᱱ ᱥᱟᱢᱟᱝ ᱞᱮᱫ ᱜᱮᱭᱟ᱾ ᱡᱮᱭᱥᱮ ᱥᱚᱝᱭᱩᱠᱛ ᱨᱟᱥᱴᱨ ᱥᱚᱝᱜᱷ, ᱡᱟᱦᱟᱸ ᱫᱚ ᱯᱷᱟᱭᱥᱟᱞᱟᱭ ᱮᱢ ᱞᱮᱜᱼᱟ ᱡᱮ 2022 ᱥᱮ ᱞᱮᱠᱟᱨ 2032 ᱛᱚᱠ ᱫᱚ ᱟᱹᱫᱤᱵᱟᱹᱥᱤ ᱵᱷᱟᱥᱟ ᱫᱚᱥᱚᱠ ᱠᱮ ᱨᱩᱯ ᱨᱮ ᱢᱟᱱᱮ ᱵᱤᱥᱣ ᱟᱹᱫᱤᱵᱟᱹᱥᱤ ᱫᱤᱵᱚᱥ ᱫᱚ ᱢᱟᱱᱟᱣ ᱦᱩᱭᱩᱜ ᱢᱟ᱾ ᱪᱮᱫᱟᱜ ᱥᱮ ᱢᱟᱱᱮ ᱯᱩᱨᱟᱹ ᱵᱤᱥᱣ ᱠᱷᱚᱱ ᱦᱤᱡᱩᱜ ᱠᱟᱱ 50 ᱨᱮ 40% ᱵᱷᱟᱥᱟ ᱫᱚ ᱱᱟᱦᱟᱜ ᱵᱤᱞᱩᱯᱛᱚᱜᱼᱟ᱾ ᱚᱱᱟᱨᱮ ᱥᱚᱵ ᱠᱷᱚᱡ ᱰᱮᱧᱡᱟᱨ ᱡᱳᱱ ᱨᱮᱫᱚ ᱟᱹᱫᱤᱵᱟᱹᱥᱤ ᱵᱷᱟᱥᱟ ᱜᱮ ᱱᱟᱦᱟᱜ ᱢᱮᱱᱟᱜᱼᱟ᱾ ᱟᱫᱚ ᱚᱱᱟ ᱥᱮ 2022 ᱥᱮ ᱞᱮᱠᱟᱨ 2032 ᱛᱚᱠ ᱫᱚ ᱟᱹᱫᱤᱵᱟᱹᱥᱤ ᱵᱷᱟᱥᱟ ᱫᱚᱥᱚᱠ ᱨᱩᱯ ᱛᱮ ᱢᱟᱱᱟᱣ ᱩᱱᱤ ᱫᱚᱭ ᱢᱮᱱ ᱞᱮᱜᱼᱟ᱾ ᱟᱫᱚ ᱟᱵᱚ ᱦᱚᱸ ᱡᱩᱫᱤ ᱵᱚᱱ ᱢᱟᱱᱟᱣ ᱮᱫᱟ, ᱮᱱᱠᱷᱟᱡ ᱫᱚ ᱵᱷᱟᱥᱟ ᱡᱩᱫᱤ ᱵᱚᱱ ᱞᱟᱦᱟᱭᱟ 9 ᱟᱜᱚᱥᱴ ᱨᱮ ᱫᱚ, ᱵᱟᱹᱠᱤ ᱡᱟᱦᱟᱸ ᱛᱤᱱᱟᱹᱜ ᱯᱚᱱᱚᱛ ᱨᱮ ᱫᱩᱛᱤᱭᱚ ᱨᱟᱡᱽ ᱵᱷᱟᱥᱟ ᱨᱮᱭᱟᱜ ᱫᱟᱨᱡᱟ ᱵᱟᱭ ᱧᱟᱢ ᱟᱠᱟᱫᱟ, ᱚᱱᱟ ᱠᱚᱨᱮ ᱦᱚᱸ ᱫᱩᱛᱤᱭᱚ ᱨᱟᱡᱽ ᱵᱷᱟᱥᱟ ᱨᱮᱭᱟᱜ ᱫᱟᱨᱡᱟᱭ ᱧᱟᱢ ᱢᱟ, ᱟᱨ ᱡᱷᱟᱲᱠᱷᱚᱸᱰ ᱯᱨᱚᱛᱷᱚᱢ ᱨᱟᱡᱽ ᱵᱷᱟᱥᱟ ᱨᱮᱭᱟᱜ ᱫᱟᱨᱡᱟᱭ ᱧᱟᱢ ᱢᱟ᱾ ᱫᱚᱥᱟᱨ ᱫᱚ ᱱᱚᱜᱼᱚᱭ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱱᱤᱛ ᱦᱟᱹᱵᱤᱡ ᱱᱚᱜᱼᱚᱭ ᱥᱟᱨᱱᱟ ᱫᱷᱚᱨᱚᱢ ᱠᱳᱰ ᱵᱟᱝ ᱵᱚ ᱧᱟᱢ ᱟᱠᱟᱫᱼᱟ᱾ ᱥᱟᱶ ᱥᱟᱶᱛᱮ ᱱᱚᱜᱼᱚᱭ ᱟᱥᱟᱢ, ᱟᱱᱰᱟᱢᱟᱱ ᱨᱮᱱ ᱡᱷᱟᱲᱠᱷᱚᱸᱰᱤ ᱟᱹᱫᱤᱵᱟᱹᱥᱤ ᱠᱚ ᱱᱤᱛ ᱦᱟᱹᱵᱤᱡ ᱱᱚᱜᱼᱚᱭ ᱟᱹᱫᱤᱵᱟᱹᱥᱤ ᱨᱮᱭᱟᱜ ᱫᱟᱨᱡᱟ, ᱡᱟᱹᱛᱤ ᱡᱩᱲᱩ ST ᱨᱮᱭᱟᱜ ᱵᱟᱠᱚ ᱧᱟᱢ ᱟᱠᱟᱫᱟ, ᱱᱩᱠᱩ ᱦᱚᱸᱠᱚ ᱧᱟᱢ ᱢᱟ᱾ ᱥᱟᱶ ᱥᱟᱶᱛᱮ ᱡᱷᱟᱲᱠᱷᱚᱸᱰ ᱫᱚ ᱡᱟᱦᱟᱸ ᱦᱟᱥᱟ ᱵᱟᱧᱪᱟᱣ ᱠᱟᱹᱱᱩᱱ, CNT SPT ᱢᱮᱱᱟᱜᱼᱟ, ᱱᱤᱛ ᱦᱟᱹᱵᱤᱡ ᱥᱟᱹᱠᱛᱤ ᱛᱮ ᱵᱟᱝ ᱞᱟᱹᱜᱩ ᱟᱠᱟᱱᱟ᱾ ᱟᱨ ᱥᱟᱶᱛᱮ ᱟᱨᱦᱚᱸ ᱡᱟᱦᱟᱸ ᱠᱚ ᱯᱚᱭᱮᱱᱴ ᱢᱤᱫ ᱵᱟᱨ ᱥᱮᱞᱮᱫ ᱠᱟᱛᱮ ᱫᱤᱵᱚᱥ ᱵᱚᱱ ᱢᱟᱱᱟᱣ ᱢᱟ᱾ ᱟᱨ ᱵᱞᱚᱠ BDO, DC ᱠᱮ ᱢᱟᱨᱯᱷᱚᱛ ᱱᱚᱣᱟ ᱠᱚ ᱮᱡᱮᱱᱰᱟ ᱞᱟᱹᱭ ᱠᱟᱛᱮ ᱵᱷᱟᱨᱚᱛ ᱨᱮᱱ ᱨᱟᱥᱴᱨᱚ ᱧᱩᱛᱩᱢ ᱛᱮ ᱮᱢᱟ, ᱢᱮᱱᱠᱷᱟᱱ ᱫᱚ ᱟᱨᱜᱮ ᱱᱟᱯᱟᱭᱚᱜᱼᱟ᱾ ᱟᱫᱚ ᱥᱮᱫ ᱠᱷᱚᱡ ᱫᱚ ᱱᱤᱝᱠᱟ ᱜᱮ ᱱᱤᱛ ᱦᱟᱹᱵᱤᱡ ᱫᱚᱠᱚ ᱫᱚᱦᱲᱟ᱾ ᱡᱚᱦᱟᱨ᱾ ᱡᱷᱟᱲᱠᱷᱚᱸᱰ ᱫᱮᱵᱽᱱᱟᱨᱟᱭᱚᱬ ᱢᱩᱨᱢᱩ ᱜᱚᱢᱠᱮ ᱛᱟᱹᱠᱤᱱ ᱟᱹᱠᱤᱱᱟᱜ ᱠᱟᱛᱷᱟ, ᱟᱹᱠᱤᱱᱟᱜ ᱨᱤᱯᱳᱨᱴ ᱟᱵᱚ ᱠᱚ ᱥᱟᱢᱟᱝ᱾ ᱟᱫᱚ ᱥᱚᱢᱚᱭᱮ ᱵᱟᱹᱜᱤ ᱤᱫᱤᱭᱟᱫ ᱵᱚᱱ ᱛᱟᱵᱚᱱᱟ᱾ ᱥᱟᱨᱮᱡ ᱟᱠᱟᱱ ᱠᱷᱟᱱ ᱵᱚ ᱫᱚᱦᱚ ᱫᱟᱲᱮᱭᱟᱜ ᱜᱮᱭᱟ᱾ ᱜᱚᱢᱠᱮ, ᱟᱸᱡᱚᱢᱚᱜ ᱠᱟᱱᱟ ᱛᱚ? ᱦᱚᱸ ᱜᱚᱢᱠᱮ, ᱟᱸᱡᱚᱢᱚᱜ ᱠᱟᱱ ᱜᱮᱭᱟ᱾ ᱥᱟᱱᱟᱢ ᱠᱚ ᱡᱚᱦᱟᱨ᱾ ᱛᱮᱦᱮᱧᱟᱜ ᱡᱚᱦᱟᱨ᱾ ᱥᱤᱸᱜᱟᱹᱲ ᱡᱩᱢ ᱢᱤᱴᱤᱝ ᱨᱮ ᱥᱮᱞᱮᱫ ᱟᱠᱟᱱ ᱢᱟᱱᱛᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱨ ᱚᱱᱟ ᱥᱟᱶᱛᱮ ᱥᱮᱞᱮᱫ ᱟᱠᱟᱱ ᱮᱭᱟᱭ ᱨᱟᱡᱽ ᱨᱤᱱ ᱟᱵᱚ ᱥᱮᱸᱜᱮᱞ ᱠᱟᱨᱡᱚᱠᱚᱨᱛᱟ ᱠᱚ ᱥᱟᱱᱟᱢ ᱠᱚ, ᱟᱹᱞᱤᱧ ᱵᱟᱝᱨᱤᱯᱚᱥᱤ ᱵᱞᱚᱠ ᱫᱟᱱᱛᱤᱭᱟᱹᱠᱚᱪᱟ ᱜᱨᱟᱢ ᱨᱤᱱᱤᱡ ᱵᱤᱱᱫᱩ ᱦᱮᱢᱵᱨᱚᱢ ᱯᱟᱦᱴᱟ ᱠᱷᱚᱱᱟᱜ ᱥᱮᱸᱜᱮᱞ ᱡᱚᱦᱟᱨ᱾ ᱛᱚ ᱛᱮᱦᱮᱧᱟᱜ ᱡᱟᱦᱟᱸ ᱢᱟᱲᱟᱝ ᱛᱮᱜᱮ ᱠᱤᱱ ᱞᱟᱹᱭ ᱥᱟᱰᱮᱭᱟᱫ ᱵᱚᱱᱟ, ᱟᱵᱚ ᱟᱹᱫᱤᱵᱟᱹᱥᱤ ᱠᱚᱦᱚᱸ ᱡᱟᱦᱟᱸ ᱟᱹᱫᱤᱵᱟᱹᱥᱤ ᱨᱮᱱ ᱠᱩᱲᱤ ᱵᱚᱭᱦᱟ ᱠᱚ ᱱᱟᱦᱟᱜ ᱢᱮᱱᱟᱜ ᱠᱚᱣᱟ, ᱵᱟᱵᱟᱣᱟᱜ ᱥᱚᱢᱯᱚᱛᱤ ᱨᱮᱱ ᱥᱚᱢᱟᱱ ᱚᱫᱷᱤᱠᱟᱨ ᱠᱚ ᱧᱟᱢᱟ ᱠᱚ᱾ ᱚᱱᱟ ᱫᱚ ᱟᱵᱚ ᱥᱩᱯᱨᱤᱢ ᱠᱳᱨᱴ ᱟᱜ ᱨᱟᱭ ᱤᱫᱤ ᱠᱟᱛᱮ ᱟᱹᱰᱤᱜᱟᱱ ᱥᱟᱨᱦᱟᱣᱟᱱ ᱠᱟᱛᱷᱟ ᱠᱟᱱᱟ᱾ ᱛᱚ ᱱᱚᱣᱟ ᱵᱷᱤᱛᱤᱨ ᱨᱮ ᱡᱟᱦᱟᱱᱟᱜ ᱠᱤᱱ ᱢᱮᱱ ᱠᱮᱫ ᱛᱟᱵᱚ ᱢᱟᱨᱟᱱ ᱢᱩᱨᱢᱩ ᱛᱤᱠᱤᱱ, ᱵᱤᱠᱟᱥ ᱢᱩᱨᱢᱩ ᱛᱤᱠᱤᱱ ᱟᱨ ᱟᱹᱰᱤᱜᱟᱱ ᱜᱮ ᱟᱵᱚᱨᱮᱱ ᱠᱟᱨᱡᱚᱠᱚᱨᱛᱟ ᱠᱚ ᱞᱟᱹᱭ ᱠᱮᱜᱼᱟ ᱠᱚ, ᱡᱟᱦᱟᱸ ᱠᱤ ᱡᱩᱫᱤ ᱟᱵᱚ ᱟᱹᱫᱤᱵᱟᱹᱥᱤ ᱥᱚᱢᱟᱡᱽ ᱨᱤᱱᱤᱡ ᱠᱩᱲᱤ ᱦᱚᱯᱚᱱ ᱟᱹᱫᱤᱵᱟᱹᱥᱤ ᱜᱮ ᱴᱷᱟᱶᱟᱭ, ᱥᱚᱢᱟᱱ ᱚᱫᱷᱤᱠᱟᱨᱮ ᱧᱟᱢᱟᱭ, ᱚᱱᱟ ᱫᱚ ᱟᱹᱰᱤ ᱱᱟᱯᱟᱭ ᱠᱟᱛᱷᱟ ᱠᱟᱱᱟ᱾ ᱟᱨ ᱡᱩᱫᱤ ᱚᱱᱟ ᱵᱟᱝ ᱠᱟᱛᱮ ᱟᱵᱚ ᱟᱹᱫᱤᱵᱟᱹᱥᱤ ᱠᱷᱚᱱᱟᱜ ᱚᱱ-ᱟᱹᱫᱤᱵᱟᱹᱥᱤ ᱨᱮ ᱪᱟᱞᱟᱜᱼᱟᱭ, ᱮᱱᱠᱷᱟᱱ ᱫᱚ ᱱᱚᱣᱟ ᱫᱚ ᱟᱵᱚ ᱟᱹᱫᱤᱵᱟᱹᱥᱤ ᱦᱩᱭᱮᱱ ᱟᱨ ᱵᱟᱝ ᱮᱴᱟᱜ ᱥᱚᱢᱟᱡᱽ ᱞᱟᱹᱜᱤᱫ ᱦᱚᱸ ᱱᱟᱜ ᱱᱚᱣᱟ ᱫᱚ ᱵᱤᱯᱚᱫᱟᱱ ᱠᱟᱛᱷᱟ ᱠᱟᱱ ᱜᱮᱭᱟ, ᱫᱩᱠᱟᱱ ᱠᱟᱛᱷᱟ ᱠᱟᱱ ᱜᱮᱭᱟ᱾ ᱛᱟᱨᱯᱚᱨᱮ ᱥᱚᱢᱚᱭ ᱛᱟᱵᱚ ᱠᱚᱢ ᱜᱮᱭᱟ ᱱᱟᱦᱟᱜ, ᱛᱚ ᱡᱟᱹᱥᱛᱤ ᱱᱟᱦᱟᱜ ᱵᱟᱹᱞᱤᱧ ᱞᱟᱹᱭᱮᱜᱼᱟ᱾ ᱛᱚ ᱱᱤᱛᱚᱜ ᱫᱚ ᱱᱟᱦᱟᱜ ᱟᱨ ᱢᱤᱫᱴᱤᱡ ᱯᱚᱫ ᱠᱟᱛᱷᱟ ᱫᱚ ᱦᱩᱭᱱᱟ, ᱟᱵᱚ ᱯᱨᱚᱛᱷᱚᱢ ᱦᱩᱭᱱᱟ ᱟᱵᱚᱣᱟᱜ ᱱᱚᱣᱟ ᱥᱮᱸᱜᱮᱞ ᱥᱚᱢᱟᱡᱽ ᱟᱨᱦᱚᱸ ᱱᱚᱣᱟ ᱠᱷᱚᱱ ᱨᱟᱯᱛᱟᱨ ᱵᱟᱝ ᱡᱳᱨ ᱫᱷᱟᱨᱟᱛᱮ, ᱵᱟᱠᱷᱟᱱ ᱞᱚᱜᱚᱱ ᱫᱷᱟᱨᱟᱛᱮ, ᱥᱯᱤᱰ ᱫᱷᱟᱨᱟᱛᱮ ᱪᱮᱫ ᱞᱮᱠᱟᱛᱮ ᱵᱚ ᱢᱟᱲᱟᱝ ᱤᱫᱤᱭᱟᱵᱚ, ᱱᱚᱣᱟ ᱨᱮᱱᱟᱝ ᱯᱨᱚᱛᱷᱚᱢ ᱠᱟᱹᱢᱤ ᱦᱩᱭᱱᱟ, ᱚᱱᱟ ᱱᱟᱦᱟᱜ ᱟᱹᱞᱤᱧᱟᱜ ᱦᱤᱥᱟᱹᱵ ᱛᱮ ᱱᱟᱦᱟᱜ ᱡᱟᱦᱟᱸ ᱞᱤᱧ ᱞᱟᱹᱭ ᱠᱮᱜᱼᱟ, 100 ᱡᱚᱱᱟᱜ ᱞᱤᱥᱴ ᱵᱚ ᱵᱮᱱᱟᱣ ᱟᱵᱚ, ᱚᱱᱟ ᱢᱤᱫᱴᱤᱡ ᱠᱟᱛᱷᱟ ᱠᱟᱱᱟ ᱛᱟᱵᱚ᱾ ᱵᱟᱠᱷᱟᱱ ᱟᱵᱚ ᱡᱟᱦᱟᱸ ᱵᱚ ᱢᱮᱱ ᱠᱮᱜᱼᱟ, ᱟᱹᱛᱩ ᱯᱟᱠᱷᱟ ᱯᱟᱠᱷᱤ ᱨᱮᱱ ᱨᱮᱦᱚᱸ 100 ᱡᱚᱱᱟᱜ ᱞᱤᱥᱴ ᱵᱚ ᱤᱫᱤᱭᱟ, ᱩᱱᱠᱩ ᱤᱫᱤ ᱠᱟᱛᱮ ᱵᱚ ᱜᱟᱞᱚᱪ ᱠᱚᱣᱟ ᱱᱚᱣᱟ ᱤᱫᱤ ᱠᱟᱛᱮ᱾ ᱱᱚᱣᱟ ᱡᱟᱭᱜᱟ ᱨᱮ ᱢᱩᱲ ᱠᱟᱛᱷᱟ ᱦᱩᱭᱩᱜ ᱠᱟᱱᱟ, ᱟᱵᱚ ᱥᱮᱸᱜᱮᱞ ᱥᱚᱢᱟᱡᱽ ᱵᱟᱠᱷᱟᱱ ᱨᱮᱱᱟᱝ ᱠᱟᱹᱢᱤ ᱤᱫᱤ ᱠᱟᱛᱮ ᱱᱤᱛᱚᱜ ᱛᱮ ᱟᱹᱛᱩ ᱨᱤᱱ ᱡᱟᱦᱟᱸ ᱛᱤᱱᱟᱹᱜ ᱜᱮ ᱢᱟᱹᱡᱷᱤ ᱢᱚᱬᱮ ᱦᱚᱲ ᱥᱟᱶᱛᱮ ᱵᱟᱝ ᱟᱨ ᱡᱟᱦᱟᱸ ᱜᱮ ᱢᱮᱱᱟᱜ ᱠᱚᱣᱟ ᱟᱵᱚᱣᱟᱜ ᱥᱮᱸᱜᱮᱞ ᱥᱚᱢᱟᱡᱽ ᱨᱮ ᱵᱟᱠᱚ ᱢᱮᱥᱟ ᱟᱠᱟᱱ ᱦᱚᱲ ᱠᱚ ᱟᱵᱚᱣᱟᱜ ᱠᱟᱹᱢᱤ ᱤᱫᱤ ᱠᱟᱛᱮ ᱫᱚ ᱩᱱᱟᱹᱜ ᱫᱚ ᱱᱟᱦᱟᱜ ᱚᱵᱷᱤᱜᱽᱜᱚᱛᱟ ᱵᱟᱹᱱᱩᱜ ᱛᱟᱠᱚᱣᱟ᱾ ᱚᱱᱟ ᱠᱷᱟᱹᱛᱤᱨ ᱛᱮ ᱡᱟᱦᱟᱸ ᱨᱮᱜᱮ ᱟᱵᱚ ᱵᱚ ᱢᱮᱱᱠᱷᱟᱱ ᱟᱞᱮ ᱫᱚ ᱥᱮᱸᱜᱮᱞ ᱯᱟᱦᱴᱟ ᱠᱷᱚᱱ ᱞᱮ ᱦᱮᱡ ᱟᱠᱟᱱᱟ, ᱵᱟᱠᱷᱟᱱ ᱥᱮᱸᱜᱮᱞᱟᱜ ᱱᱤᱛᱤ ᱵᱟᱬᱤ ᱫᱚ ᱱᱚᱝᱠᱟ ᱠᱟᱱᱟ, ᱥᱮᱸᱜᱮᱞ ᱢᱮᱱ ᱞᱮᱠᱷᱟᱱ ᱜᱮ ᱡᱚᱛᱚ ᱦᱚᱲᱟᱜ ᱢᱚᱱ ᱨᱮ ᱡᱟᱦᱟᱸ ᱛᱤᱱᱟᱹᱜ ᱢᱟᱲᱟᱝ ᱠᱟᱛᱷᱟ ᱟᱸᱡᱚᱢ ᱞᱟᱹᱜᱤᱫ ᱫᱚᱨᱚᱫᱤᱭᱟᱹ ᱛᱟᱦᱮᱸ ᱠᱚᱜᱼᱟ, ᱚᱱᱟ ᱤᱫᱤ ᱠᱟᱛᱮ ᱟᱠᱚᱣᱟᱜ ᱚᱱᱟ ᱟᱜᱽᱨᱚᱦᱚ ᱵᱟᱭ ᱦᱤᱡᱩᱜᱼᱟ᱾ ᱟᱫᱚ ᱚᱱᱟ ᱞᱟᱹᱜᱤᱫ ᱛᱮᱠᱷᱟᱱ ᱯᱨᱚᱛᱷᱚᱢ ᱦᱩᱭᱱᱟ ᱟᱵᱚᱣᱟᱜ ᱠᱟᱹᱢᱤ, ᱥᱟᱢᱱᱟ ᱯᱟᱥᱴᱟ ᱡᱟᱦᱟᱸᱭ ᱟᱸᱡᱚᱢ ᱞᱟᱹᱜᱤᱫ ᱛᱮ ᱢᱮᱱᱟᱭ ᱛᱟᱵᱚᱣᱟ ᱟᱵᱚᱭᱤᱡ ᱦᱚᱲ, ᱵᱟᱠᱷᱟᱱ ᱡᱟᱦᱟᱸᱭ ᱤᱧ ᱱᱚᱣᱟ ᱠᱟᱛᱷᱟ ᱤᱫᱤ ᱠᱟᱛᱮ ᱩᱱᱤ ᱴᱷᱮᱱᱤᱧ ᱯᱨᱚᱠᱟᱥ ᱞᱟᱹᱜᱤᱫ ᱤᱧ, ᱟᱸᱡᱚᱢᱟᱭ ᱞᱟᱹᱜᱤᱫ ᱤᱧ, ᱵᱩᱡᱷᱟᱹᱣᱟᱭ ᱞᱟᱹᱜᱤᱫ ᱤᱧ, ᱩᱱᱤ ᱤᱧᱟᱹᱜ ᱠᱟᱛᱷᱟ ᱜᱨᱚᱦᱚᱱ ᱞᱟᱹᱜᱤᱫ ᱛᱮ ᱛᱤᱱᱟᱹᱜ ᱩᱯᱚᱡᱳᱜᱤ ᱢᱮᱱᱟᱭ ᱪᱮ ᱵᱟᱝᱟ᱾ ᱯᱨᱚᱛᱷᱚᱢ ᱚᱱᱟ ᱞᱟᱹᱜᱤᱫ ᱛᱮ ᱟᱵᱚ ᱢᱤᱫᱴᱤᱡ ᱠᱟᱹᱢᱤ ᱦᱩᱭ ᱟᱵᱚᱱᱟ, ᱥᱟᱭᱠᱳᱞᱚᱡᱤ ᱚᱯᱷ ᱜᱮᱥᱴ, ᱢᱟᱱᱮ ᱢᱮᱦᱢᱟᱱ ᱠᱤ ᱢᱟᱱᱥᱤᱠᱛᱟ ᱡᱟᱱᱱᱟ᱾ ᱢᱟᱱᱮ ᱟᱵᱚᱭᱤᱡ ᱡᱟᱦᱟᱸᱭ ᱯᱨᱚᱠᱨᱤᱛ ᱵᱚᱱᱫᱷᱩ ᱵᱚ ᱵᱷᱟᱹᱵᱤᱭᱮ ᱠᱟᱱᱟ, ᱩᱱᱤ ᱟᱵᱚᱣᱟᱜ ᱠᱟᱛᱷᱟ ᱟᱸᱡᱚᱢ ᱞᱟᱹᱜᱤᱫ ᱜᱨᱚᱦᱚᱱᱤᱭᱚ ᱡᱳᱜᱽᱜᱚ ᱪᱮ ᱵᱟᱝᱟ, ᱪᱮ ᱟᱸᱡᱚᱢ ᱥᱟᱱᱟᱭᱮ ᱠᱟᱱᱟ ᱪᱮ ᱵᱟᱝ, ᱚᱱᱟ ᱢᱟᱲᱟᱝ ᱠᱚ ᱧᱮᱞᱟᱵᱚ᱾ ᱟᱨ ᱚᱱᱟ ᱯᱚᱨᱮ ᱛᱮᱫᱚ ᱟᱨ ᱢᱤᱫᱴᱤᱡ ᱯᱞᱟᱱᱤᱝ ᱢᱤᱫᱴᱤᱡ ᱵᱷᱤᱛᱨᱤ ᱨᱮ ᱛᱟᱦᱮᱸ ᱟᱵᱚᱣᱟᱜ ᱢᱮᱱᱟᱜᱼᱟ, ᱚᱱᱟ ᱤᱫᱤ ᱠᱟᱛᱮ ᱩᱱᱤ ᱱᱟᱦᱟᱜ ᱵᱚ ᱠᱟᱛᱷᱟᱭᱟᱵᱚ, ᱢᱤᱫ ᱫᱤᱱ ᱨᱮᱫᱚ ᱡᱚᱛᱚ ᱠᱟᱛᱷᱟ ᱵᱟᱵᱚ ᱞᱟᱹᱭ ᱪᱟᱵᱟᱭᱟ᱾ ᱛᱟᱯᱚᱨᱮ ᱛᱮ ᱫᱤᱱ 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 ᱛᱮ ᱩᱱᱤ ᱫᱚ ᱟᱵᱚ ᱱᱟᱦᱟᱜ ᱠᱞᱳᱡᱤᱝ ᱟᱨ ᱯᱷᱚᱞᱳ ᱟᱯ ᱨᱮᱵᱚ ᱫᱚᱦᱚᱭᱟ, ᱢᱟᱱᱮ ᱟᱡ ᱥᱟᱞᱟᱜ ᱢᱟᱱᱮ ᱠᱚ ᱡᱟᱦᱟᱸ ᱠᱚ ᱠᱟᱨᱤᱵ ᱞᱮᱱᱟ ᱟᱨ ᱥᱟᱛᱷ ᱢᱮ ᱨᱮᱦᱱᱟ, ᱩᱱᱤ ᱫᱚ ᱠᱞᱳᱡᱤᱝ ᱮᱭᱟᱵᱚ, ᱟᱨ ᱩᱱᱤ ᱥᱟᱞᱟᱜ ᱛᱮ ᱥᱟᱹᱜᱟᱹᱭ ᱵᱚ ᱢᱟᱱᱮ ᱡᱚᱴᱟᱣ ᱥᱟᱹᱜᱟᱹᱭ, ᱯᱮᱲᱟ ᱥᱟᱹᱜᱟᱹᱭ, ᱟᱨ ᱵᱟᱠᱷᱟᱱ ᱡᱟᱦᱟᱱᱟᱜ ᱵᱷᱟᱞᱚ ᱢᱚᱱᱫᱚ ᱫᱩᱠ ᱥᱩᱠ ᱨᱚᱯᱚᱲ ᱥᱟᱹᱜᱟᱹᱭ, ᱚᱸᱰᱮ ᱵᱚ ᱢᱟᱲᱟᱝ ᱫᱚ ᱩᱱᱤ ᱥᱟᱞᱟᱜ ᱜᱟᱹᱦᱤᱨ ᱫᱩᱞᱟᱹᱲ ᱵᱚ ᱡᱚᱲᱟᱣ ᱟᱵᱚ᱾ ᱡᱚᱲᱟᱣᱮᱱ ᱯᱚᱨᱮ ᱠᱷᱟᱱ ᱫᱚ ᱩᱱᱤ ᱦᱚᱲ ᱟᱵᱚᱣᱟᱜ ᱠᱟᱛᱷᱟ ᱟᱸᱡᱚᱢ ᱞᱟᱹᱜᱤᱫ ᱛᱮ ᱱᱟᱦᱟᱜ ᱱᱤᱦᱟᱹᱛ ᱱᱟᱦᱟᱜ ᱵᱮᱥ ᱟᱨ ᱵᱟᱹᱲᱤᱡᱟᱜ ᱱᱟᱦᱟᱜ ᱥᱟᱞᱟ ᱞᱟᱹᱜᱤᱫ ᱛᱮ ᱩᱱᱤ ᱫᱩᱲᱩᱵ ᱟᱭ, ᱟᱸᱡᱚᱢᱟᱭ ᱛᱟᱵᱚ᱾ ᱟᱨ ᱥᱮᱱ ᱛᱟᱨᱟ ᱵᱚ ᱢᱮᱛᱟᱭ ᱠᱷᱟᱱ ᱫᱚ ᱱᱚᱣᱟ ᱫᱚ ᱱᱚᱝᱠᱟᱜ ᱠᱟᱱᱟ, ᱱᱚᱝᱠᱟᱜ ᱠᱟᱱᱟ, ᱛᱟᱨᱟ ᱫᱚᱠᱚ ᱟᱸᱡᱚᱢᱟᱠᱚ, ᱠᱤᱱᱛᱩ ᱡᱚᱛᱚ ᱫᱚ ᱱᱟᱦᱟᱜ ᱵᱟᱠᱚ ᱟᱸᱡᱚᱢ ᱛᱟᱵᱚ᱾ ᱮᱸᱰᱮ ᱠᱷᱚᱱ ᱛᱮ ᱱᱤᱛᱚᱜ ᱟᱵᱚ ᱵᱞᱚᱠ ᱞᱮᱵᱮᱞ ᱨᱮ ᱡᱟᱦᱟᱸ ᱛᱤᱱᱟᱹᱜ ᱛᱟᱵᱚ ᱢᱮᱱᱟᱜ ᱠᱚᱣᱟ ᱠᱟᱡᱽᱠᱚᱨᱛᱟ ᱠᱚ, ᱞᱤᱰᱟᱨ ᱠᱚ ᱦᱟᱸᱜ ᱛᱟᱵᱚ, ᱩᱱᱠᱩ ᱦᱚᱸ ᱢᱤᱫᱴᱤᱡ ᱞᱤᱥᱴ ᱵᱮᱱᱟᱣ ᱦᱩᱭ ᱟᱠᱚᱣᱟ ᱡᱮ ᱛᱮᱦᱮᱧ ᱤᱧ ᱱᱚᱣᱟ ᱵᱞᱚᱠ ᱨᱮ ᱤᱧ ᱨᱤᱱ ᱢᱮᱢᱵᱚᱨ ᱠᱚ ᱵᱟᱝ ᱤᱧᱟᱹᱜ ᱥᱮᱸᱜᱮᱞ ᱯᱚᱨᱤᱵᱟᱨ ᱨᱤᱱ ᱵᱟᱠᱷᱟᱱ ᱥᱮᱸᱜᱮᱞ ᱥᱚᱢᱟᱡᱽ ᱨᱤᱱ ᱟᱠᱟᱫ ᱠᱚᱣᱟ, ᱩᱱᱠᱩᱣᱟᱜ ᱞᱤᱥᱴ ᱱᱤᱦᱟᱹᱛᱤ ᱛᱟᱦᱮᱱ ᱫᱚᱨᱠᱟᱨ᱾ ᱟᱨ ᱚᱱᱟ ᱞᱤᱥᱴ ᱫᱚ ᱟᱵᱚ ᱵᱞᱚᱠ ᱞᱮᱵᱮᱞ ᱠᱷᱚᱱ ᱡᱟᱦᱟᱸ ᱰᱤᱥᱴᱨᱤᱠ ᱞᱮᱵᱮᱞ ᱨᱮ ᱛᱟᱦᱮᱸ ᱠᱷᱟᱡ, ᱩᱱᱤ ᱫᱚ ᱢᱤᱫ ᱞᱮᱛᱟᱲ ᱩᱱᱤ ᱜᱟᱭᱤᱰ ᱨᱮ ᱫᱚᱦᱚᱭᱮᱭᱟ᱾ ᱚᱱᱟ ᱫᱚ ᱱᱟᱦᱟᱜ ᱠᱚ ᱢᱮᱛᱟᱜᱼᱟ ᱠᱞᱳᱡᱤᱝ ᱮᱱᱰ ᱯᱷᱚᱞᱳ ᱟᱯ, ᱴᱚᱪ ᱠᱟᱛᱮ ᱢᱤᱫ ᱞᱮᱛᱟᱲ ᱨᱮ ᱛᱟᱦᱮᱸ ᱠᱚᱜ ᱱᱤᱦᱟᱹᱛᱤ ᱫᱚᱨᱠᱟᱨ᱾ ᱱᱤᱛᱚᱜ ᱡᱟᱦᱟᱸ ᱞᱮᱠᱟ ᱟᱵᱚ ᱡᱩᱢ ᱢᱤᱴᱤᱝ ᱨᱮ ᱡᱚᱛᱚ ᱫᱤᱱ ᱵᱚ ᱛᱟᱦᱮᱸ ᱠᱚᱜ ᱠᱟᱱᱟ ᱵᱚ, ᱢᱟᱰᱟᱢ ᱟᱨ ᱜᱚᱢᱠᱮ ᱛᱤᱠᱤᱱ ᱟᱵᱚ ᱱᱚᱰᱮ ᱠᱤᱱ ᱠᱞᱳᱡᱤᱝ ᱨᱮᱠᱤᱱ ᱫᱚᱦᱚᱭᱮᱫ ᱵᱚᱱᱟ ᱠᱤᱱ, ᱚᱱᱠᱟᱜᱮ ᱟᱵᱚ ᱡᱟᱦᱟᱸ ᱛᱤᱱᱟᱹᱜ ᱥᱮᱸᱜᱮᱞ ᱨᱮᱵᱚ ᱡᱚᱲᱟᱣᱮᱫ ᱠᱚᱣᱟ ᱵᱚ, ᱟᱨ ᱦᱤᱡᱩᱜ ᱥᱟᱱᱟᱭᱮᱫ ᱠᱚᱣᱟ, ᱟᱸᱡᱚᱢ ᱥᱟᱱᱟᱭᱮᱫ ᱠᱚᱣᱟ, ᱢᱮᱥᱟᱜ ᱥᱟᱱᱟᱭᱮᱫ ᱠᱚᱣᱟ, ᱩᱱᱠᱩ ᱥᱟᱞᱟᱜ ᱫᱚ ᱦᱟᱨ ᱥᱚᱢᱚᱭ, ᱥᱚᱵ ᱥᱚᱢᱚᱭ, ᱥᱮᱛᱟᱜ ᱛᱤᱠᱤᱱ ᱟᱹᱭᱩᱵ ᱵᱟᱝ ᱠᱟᱛᱮ ᱫᱤᱱᱴᱟ ᱨᱮ ᱢᱤᱫ ᱫᱷᱟᱣ ᱫᱚ ᱩᱱᱠᱩ ᱥᱟᱞᱟᱜ ᱵᱷᱚᱞᱚ ᱢᱚᱱᱫᱚ ᱱᱤᱦᱟᱹᱛᱤ ᱠᱟᱛᱷᱟᱜ ᱫᱚᱨᱠᱟᱨᱚᱜᱼᱟ᱾ ᱚᱱᱠᱟ ᱢᱮᱱᱛᱮ ᱟᱵᱚᱣᱟᱜ ᱱᱚᱣᱟ ᱥᱚᱢᱟᱡᱽ ᱵᱤᱥᱚᱭ ᱛᱮ ᱠᱟᱛᱷᱟ ᱚᱱᱠᱟ ᱫᱚ ᱵᱟᱝᱟ, ᱪᱮᱫ ᱞᱮᱠᱟ ᱢᱮᱱᱟᱜ ᱯᱮᱭᱟ, ᱡᱚᱢᱮᱜᱼᱟ ᱯᱮ, ᱧᱩᱭᱮᱜᱼᱟ ᱯᱮ, ᱵᱟᱝᱟ, ᱚᱱᱠᱟ ᱦᱚᱸ ᱠᱟᱛᱷᱟ ᱱᱤᱦᱟᱹᱛᱤ ᱫᱚᱨᱠᱟᱨ ᱠᱟᱱ ᱜᱮᱭᱟ᱾ ᱛᱟᱨᱯᱚᱨᱮ ᱱᱚᱣᱟ ᱞᱤᱥᱴ ᱵᱷᱤᱛᱨᱤ ᱨᱮ ᱡᱟᱦᱟᱸ ᱛᱟᱵᱚ ᱢᱮᱱᱟᱜ ᱠᱚᱣᱟ, ᱟᱵᱚ ᱢᱚᱱᱮ ᱠᱚᱨᱚ ᱵᱞᱚᱠ ᱞᱮᱵᱮᱞ ᱨᱮ ᱢᱤᱫ ᱦᱚᱲ ᱛᱟᱵᱚ ᱢᱮᱱᱟᱭᱟ, ᱩᱱᱤ ᱛᱟᱵᱚ ᱟᱡᱨᱮᱱ ᱡᱟᱦᱟᱸ ᱛᱤᱱᱟᱹᱜ ᱯᱚᱨᱤᱵᱟᱨ ᱮ ᱵᱮᱱᱟᱣ ᱠᱮᱫ ᱠᱚᱣᱟ, ᱵᱟᱠᱷᱟᱱ ᱢᱮᱢᱵᱚᱨ ᱮ ᱵᱮᱱᱟᱣ ᱠᱮᱫ ᱠᱚᱣᱟ, ᱟᱡᱟᱜ ᱥᱮᱸᱜᱮᱞ ᱥᱚᱢᱟᱡᱽ ᱨᱮ ᱢᱮᱥᱟ ᱠᱮᱫ ᱠᱚᱣᱟᱭ, ᱚᱱᱟ ᱞᱤᱥᱴ ᱱᱤᱦᱟᱹᱛᱤ ᱛᱟᱦᱮᱱ ᱫᱚᱨᱠᱟᱨ᱾ ᱚᱱᱟ ᱫᱚᱭ ᱯᱷᱚᱞᱳ ᱟᱯ ᱮᱭᱟᱭ᱾ ᱚᱠᱚᱭ ᱯᱷᱚᱞᱳ ᱟᱯ ᱮᱭᱟᱭ? ᱰᱤᱥᱴᱨᱤᱠᱴ ᱞᱮᱵᱮᱞ ᱨᱮ ᱡᱟᱦᱟᱸᱭ ᱛᱟᱦᱮᱸ ᱠᱚᱜᱼᱟᱭ, ᱵᱞᱚᱠ ᱵᱟᱞᱟ ᱴᱷᱮᱱ ᱰᱮᱞᱤ ᱠᱩᱞᱤᱭᱟᱭ, ᱛᱤᱱᱟᱹᱜ ᱦᱚᱲ ᱥᱟᱞᱟᱜ ᱮᱢ ᱠᱟᱛᱷᱟ ᱟᱠᱟᱱᱟᱢ ᱪᱮ ᱵᱟᱢ ᱠᱟᱛᱷᱟ ᱟᱠᱟᱱᱟ, ᱟᱵᱚ ᱥᱮᱸᱜᱮᱞ ᱯᱚᱨᱤᱵᱟᱨ ᱥᱟᱞᱟᱜ᱾ ᱟᱫᱟᱨ ᱥᱟᱯᱳᱡᱽ ᱱᱟᱣᱟᱱ ᱠᱚ ᱥᱟᱞᱟᱜ ᱫᱚ ᱵᱟᱝ ᱦᱩᱭ ᱦᱚᱪᱚᱱᱚᱜ, ᱠᱤᱱᱛᱩ ᱩᱱᱠᱩ ᱠᱞᱳᱡᱽ ᱨᱮᱵᱚ ᱫᱚᱦᱚ ᱠᱚᱣᱟ ᱵᱚᱱ᱾ ᱩᱱᱠᱩᱣᱟᱜ ᱵᱷᱚᱞᱚ ᱢᱚᱱᱫᱚ ᱡᱚᱛᱚ ᱱᱤᱦᱟᱹᱛᱤ ᱢᱤᱫ ᱵᱟᱨ ᱯᱚᱫ, ᱡᱟᱹᱥᱛᱤ ᱫᱚ ᱵᱟᱝᱟ, 1 ᱢᱤᱱᱤᱴ 2 ᱢᱤᱱᱤᱴ ᱱᱤᱦᱟᱹᱛᱤ ᱵᱟᱨ ᱯᱮ ᱯᱚᱫ ᱠᱟᱛᱷᱟ ᱫᱚᱨᱠᱟᱨᱚᱜᱼᱟ᱾ ᱛᱟᱯᱚᱨᱮ ᱛᱮ ᱟᱵᱚᱣᱟᱜ ᱱᱚᱣᱟ ᱵᱷᱚᱞᱚ ᱢᱚᱱᱫᱚ ᱱᱚᱝᱠᱟ ᱠᱟᱛᱷᱟ ᱤᱫᱤ ᱠᱟᱛᱮ ᱨᱮᱦᱚᱸ ᱠᱟᱛᱷᱟ ᱱᱤᱦᱟᱹᱛᱤ ᱫᱚᱨᱠᱟᱨᱚᱜ ᱠᱟᱱ ᱜᱮᱭᱟ᱾ ᱟᱨ ᱵᱟᱠᱷᱟᱱ ᱱᱚᱣᱟ ᱡᱟᱭᱜᱟ ᱨᱮ ᱪᱮᱫ ᱪᱤᱠᱟᱹᱜᱼᱟ, ᱛᱮᱦᱮᱧ ᱟᱵᱚ ᱥᱩᱢᱩᱝ ᱫᱚ ᱱᱟᱦᱟᱜ ᱵᱟᱹᱱᱩᱜ ᱵᱚᱱᱟ ᱱᱚᱣᱟ ᱥᱮᱸᱜᱮᱞ ᱥᱚᱝᱜᱚᱴᱷᱚᱱ ᱨᱮ᱾ ᱟᱵᱚ ᱞᱮᱠᱟᱱ ᱟᱨᱦᱚᱸ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ, ᱡᱟᱦᱟᱸ ᱯᱷᱚᱲᱚ ᱨᱮᱠᱤ ᱚᱠᱚᱭᱟᱜ ᱥᱚᱝᱜᱚᱴᱷᱚᱱ ᱛᱮ ᱱᱟᱦᱟᱜ ᱚᱠᱚᱭᱟᱜ ᱡᱚᱴᱟᱣ ᱛᱮ ᱦᱤᱡᱩᱜ ᱟᱭ, ᱩᱱᱤ ᱫᱚ ᱱᱟᱦᱟᱜ ᱥᱮᱸᱜᱮᱞ ᱯᱚᱨᱤᱵᱟᱨ ᱫᱚ ᱩᱱ